ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱷᱟᱲᱠᱷᱚᱸᱰ ᱯᱚᱱᱚᱛ ᱟᱥᱮᱠᱟ ᱯᱟᱦᱴᱟ ᱥᱮᱱ ᱠᱷᱚᱱ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱛᱮ ᱯᱮ ᱢᱟᱦᱟ ᱨᱮᱱᱟᱜ ᱵᱤᱱᱤᱰ ᱠᱚ ᱥᱟᱯᱲᱟᱣ ᱞᱮᱫ ᱛᱟᱦᱮᱸᱫ, ᱡᱟᱦᱟᱸ ᱨᱮ ᱡᱷᱟᱲᱠᱷᱚᱸᱰ ᱯᱚᱱᱚᱛ ᱫᱷᱟᱱᱵᱟᱫᱽ ᱦᱚᱱᱚᱛ ᱨᱮᱱᱟᱜ ᱠᱟᱞᱤᱭᱟᱥᱚᱞ ᱨᱮᱱᱟᱜ PNKN ᱦᱟᱭ ᱥᱠᱩᱞ ᱨᱮ ᱥᱮᱱᱴᱟᱨ ᱛᱟᱦᱮᱸ ᱠᱟᱱᱟ᱾ ᱚᱱᱟ ᱥᱟᱶᱛᱮ ᱚᱱᱟ ᱥᱩᱨ ᱥᱩᱯᱩᱨ ᱨᱮᱱᱟᱜ ᱮᱴᱟᱜ ᱤᱛᱩᱱ ᱟᱥᱲᱟ ᱠᱚᱨᱮ ᱦᱚᱸ ᱵᱤᱱᱤᱰ ᱨᱮᱱᱟᱜ ᱥᱮᱱᱴᱟᱨ ᱵᱮᱱᱟᱣ ᱞᱮᱱ ᱛᱟᱦᱮᱸᱫ, ᱡᱟᱦᱟᱸ ᱨᱮ ᱟᱭᱢᱟ ᱯᱟᱹᱴᱷᱩᱣᱟᱹ ᱠᱚᱜᱮ ᱱᱮᱥ ᱟᱠᱚᱣᱟᱜ ᱵᱤᱱᱤᱰ ᱠᱚ ᱮᱢ ᱦᱩᱭ ᱠᱟᱜᱼᱟ᱾ ᱛᱮᱦᱮᱧ ᱱᱚᱣᱟ ᱵᱤᱱᱤᱰ ᱨᱮᱱᱟᱜ ᱢᱩᱪᱟᱹᱫ ᱢᱟᱦᱟ ᱠᱟᱱ ᱛᱟᱦᱮᱸᱱ᱾ ᱡᱟᱣ ᱥᱮᱨᱢᱟ ᱞᱮᱠᱟᱜᱮ ᱱᱮᱥ ᱦᱚᱸ ᱱᱟᱯᱟᱭ ᱥᱟᱺᱦᱤᱡ ᱛᱮᱜᱮ ᱱᱚᱣᱟ ᱵᱤᱱᱤᱰ ᱮᱢ ᱦᱩᱭ ᱠᱟᱜᱼᱟ ᱠᱚ ᱯᱟᱹᱴᱷᱩᱣᱟᱹ ᱠᱚ᱾ ᱞᱚᱜᱚᱱ ᱜᱮ ᱱᱚᱣᱟ ᱨᱮᱱᱟᱜ ᱚᱨᱡᱚ ᱦᱚᱸ ᱩᱪᱷᱟᱹᱱᱚᱜᱼᱟ ᱢᱮᱱᱛᱮ ᱟᱥᱮᱠᱟ ᱦᱟᱜ ᱞᱟᱹᱭ᱾ ᱡᱟᱦᱟᱸ ᱟᱥᱮᱠᱟ ᱯᱟᱦᱴᱟ ᱥᱮᱫ ᱠᱷᱚᱱ ᱡᱟᱦᱟᱸ ᱛᱮᱦᱮᱧ ᱯᱮ ᱢᱟᱦᱟ ᱨᱮᱱᱟᱜ ᱵᱤᱱᱤᱰ ᱥᱟᱯᱲᱟᱣ ᱞᱮᱱ, ᱛᱮᱦᱮᱧ ᱫᱚ ᱢᱩᱪᱟᱹᱫ ᱢᱟᱦᱟ᱾ ᱟᱨ ᱱᱤᱭᱟᱹ ᱨᱮᱭᱟᱜ ᱵᱤᱱᱤᱰ ᱦᱚᱞ ᱥᱮ ᱮᱠᱡᱟᱢ ᱥᱮᱱᱴᱟᱨ ᱫᱚ PNKN ᱦᱟᱭ ᱥᱠᱩᱞ, ᱠᱟᱞᱤᱭᱟᱥᱳᱞ᱾ ᱱᱤᱭᱟᱹ ᱫᱚ ᱦᱮᱱᱟᱜᱼᱟ ᱞᱳᱣᱟᱨ ᱥᱴᱮᱱᱰᱟᱨᱰ, ᱦᱟᱭᱟᱨ ᱟᱨ ᱢᱮᱴᱨᱤᱠ ᱨᱮᱱ ᱯᱟᱹᱴᱷᱩᱣᱟᱹ ᱠᱚ᱾ ᱥᱟᱱᱟᱢ ᱯᱮᱱᱮ ᱪᱟᱱᱟᱪ ᱨᱮ ᱢᱮᱥᱟ ᱠᱟᱛᱮ 101 ᱜᱚᱴᱟᱝ ᱢᱮᱱᱟᱜ ᱠᱚᱣᱟ᱾ ᱦᱳᱭ, ᱟᱵᱚᱣᱟᱜ ᱡᱟᱱᱟᱢ ᱟᱲᱟᱝ ᱥᱮ ᱟᱵᱚᱣᱟᱜ ᱯᱟᱹᱨᱥᱤ ᱚᱞᱪᱤᱠᱤ ᱛᱮᱠᱚ ᱚᱞᱮᱜᱼᱟ᱾ ᱟᱹᱰᱤ ᱨᱟᱹᱥᱠᱟᱹ ᱥᱟᱞᱟᱜ ᱛᱮᱦᱮᱧ ᱢᱩᱪᱟᱹᱫ ᱢᱟᱦᱟ ᱥᱮ ᱢᱩᱪᱟᱹᱫ ᱵᱤᱱᱤᱰ ᱠᱚ ᱚᱞᱮᱜᱼᱟ᱾ ᱯᱟᱹᱴᱷᱩᱣᱟᱹ ᱠᱚᱦᱚᱸ ᱞᱤᱧ ᱧᱮᱞᱮᱫ ᱠᱚᱣᱟ ᱟᱹᱰᱤ ᱨᱟᱹᱥᱠᱟᱹ ᱜᱮ, ᱟᱨ ᱥᱟᱶᱛᱮ ᱟᱹᱞᱤᱧ ᱦᱚᱸ ᱟᱹᱰᱤ ᱨᱟᱹᱥᱠᱟᱹ ᱜᱮᱞᱤᱧ ᱵᱩᱡᱷᱟᱹᱣᱮᱜᱼᱟ᱾ ᱛᱮᱦᱮᱧ ᱡᱟᱱᱟᱢ ᱟᱲᱟᱝ ᱚᱞᱪᱤᱠᱤ ᱛᱮ ᱛᱮᱦᱮᱧ ᱟᱥᱮᱠᱟ ᱯᱟᱦᱴᱟ ᱥᱮᱫ ᱠᱷᱚᱱ ᱯᱮ ᱢᱟᱦᱟ ᱨᱮᱭᱟᱜ ᱡᱟᱦᱟᱸ ᱵᱤᱱᱤᱰ ᱦᱩᱭ ᱥᱟᱹᱛ ᱮᱱ ᱛᱟᱵᱚᱱᱟ᱾ ᱱᱤᱭᱟᱹ ᱡᱟᱦᱟᱸ ᱠᱟᱞᱤᱭᱟᱥᱳᱞ ᱡᱟᱦᱟᱸ ᱥᱮᱱᱴᱟᱨ ᱠᱟᱱᱟ, ᱯᱮ ᱯᱩᱱ ᱟᱥᱲᱟ ᱨᱮᱱ ᱯᱟᱹᱴᱷᱩᱣᱟᱹ ᱠᱚ ᱥᱮᱴᱮᱨ ᱟᱠᱟᱱ ᱛᱟᱵᱚᱱᱟ, ᱡᱟᱦᱟᱸ ᱫᱚ ᱦᱩᱭᱩᱜ ᱠᱟᱱᱟ ᱠᱷᱮᱨᱣᱟᱞ ᱮᱵᱷᱮᱱ ᱚᱞ ᱤᱛᱩᱱ ᱟᱥᱲᱟ ᱠᱟᱞᱤᱭᱟᱥᱳᱞ, ᱵᱟᱵᱟ ᱛᱤᱞᱠᱟᱹ ᱢᱟᱹᱡᱷᱤ ᱚᱞ ᱤᱛᱩᱱ ᱟᱥᱲᱟ ᱫᱷᱩᱫᱤᱭᱟᱹ, ᱥᱟᱜᱮᱱ ᱥᱟᱠᱟᱢ ᱚᱞ ᱤᱛᱩᱱ ᱟᱥᱲᱟ ᱠᱷᱟᱲᱠᱟᱵᱟᱫᱽ, ᱢᱟᱨᱟᱝ ᱵᱩᱨᱩ ᱚᱞ ᱤᱛᱩᱱ ᱟᱥᱲᱟ ᱯᱟᱧᱪᱮᱛ᱾ ᱰᱟᱦᱟᱨ ᱮᱴᱠᱮᱴᱚᱬᱮ ᱫᱤᱱᱟᱹᱢ ᱨᱮᱱᱟᱜ ᱪᱤᱛᱟᱹᱨ ᱵᱮᱱᱟᱣ ᱟᱠᱟᱱᱟ ᱟᱥᱟᱢ ᱨᱮᱱᱟᱜ᱾ ᱦᱚᱲ ᱠᱚᱣᱟᱜ ᱮᱴᱠᱮᱴᱚᱬᱮ ᱨᱮ ᱡᱟᱸᱜᱮ ᱫᱟᱨᱟᱢ ᱵᱟᱹᱲᱤᱡ ᱰᱟᱦᱟᱨ᱾ ᱱᱚᱝᱠᱟ ᱟᱹᱭᱠᱟᱹᱜ ᱠᱟᱱᱟ ᱩᱛᱱᱟᱹᱣ ᱨᱮᱱᱟᱜ ᱡᱟᱦᱟᱸ ᱰᱟᱦᱟᱨ ᱢᱮᱱᱟᱜ ᱟᱠᱟᱫ, ᱚᱱᱟ ᱨᱮᱦᱚᱸ ᱡᱟᱸᱜᱮ ᱫᱟᱨᱟᱢ ᱟᱠᱟᱱᱟ ᱱᱚᱣᱟ ᱵᱟᱹᱲᱤᱡ ᱰᱟᱦᱟᱨ᱾ ᱟᱥᱟᱢ ᱯᱚᱱᱚᱛ ᱪᱤᱨᱟᱝ ᱦᱚᱱᱚᱛ ᱨᱮᱱᱟᱜ ᱰᱟᱦᱟᱨ ᱟᱹᱰᱤ ᱜᱮ ᱵᱟᱹᱲᱤᱡ ᱟᱠᱟᱱᱟ, ᱚᱱᱟ ᱫᱚ ᱡᱟᱣ ᱠᱷᱚᱱ ᱜᱮ ᱵᱟᱹᱲᱤᱡ ᱢᱮᱱᱟᱜ ᱟᱠᱟᱫᱼᱟ᱾ ᱢᱮᱱᱠᱷᱟᱱ ᱱᱤᱛ ᱫᱷᱟᱹᱵᱤᱡ ᱛᱮ ᱚᱠᱚᱭ ᱦᱚᱸ ᱟᱹᱢᱟᱹᱞᱤᱭᱟᱹ ᱠᱚᱣᱟᱜ ᱱᱚᱣᱟ ᱨᱮ ᱢᱮᱫ ᱵᱟᱝ ᱰᱷᱟᱝ ᱟᱠᱟᱱᱟ᱾ ᱟᱭᱢᱟ ᱫᱷᱟᱣ ᱟᱨᱫᱟᱥ ᱠᱚ ᱫᱚᱦᱚ ᱟᱠᱟᱫ ᱛᱟᱦᱮᱸᱱ ᱚᱸᱰᱮ ᱨᱤᱱ ᱦᱚᱲ ᱠᱚ, ᱢᱮᱱᱠᱷᱟᱱ ᱩᱱᱠᱩᱣᱟᱜ ᱟᱨᱫᱟᱥ ᱫᱚ ᱵᱮᱠᱟᱨ ᱪᱟᱞᱟᱣ ᱟᱠᱟᱱᱟ᱾ ᱱᱚᱝᱠᱟ ᱱᱤᱛᱚᱜ ᱫᱟᱜ ᱡᱟᱹᱯᱩᱫ ᱫᱤᱱ ᱨᱮ ᱵᱩᱡᱷᱟᱹᱜ ᱠᱟᱱᱟ, ᱚᱱᱟ ᱫᱚ ᱰᱟᱦᱟᱨ ᱫᱚ ᱵᱟᱝ ᱠᱟᱱᱟ, ᱯᱟᱞᱮᱱ ᱵᱟᱹᱭᱦᱟᱹᱲ ᱜᱮ ᱠᱟᱱᱟ᱾ ᱟᱞᱮ ᱫᱚ ᱱᱚᱜᱼᱚᱭ 100 ᱵᱚᱪᱷᱚᱨ, 150 ᱵᱚᱪᱷᱚᱨ ᱱᱚᱣᱟ ᱟᱹᱛᱩ ᱦᱩᱭᱩᱜ ᱠᱟᱱᱟ, ᱤᱱ ᱠᱷᱚᱱ ᱱᱚᱣᱟ ᱰᱟᱦᱟᱨ ᱤᱱᱠᱟ ᱜᱮ ᱦᱮᱱᱟᱜ ᱛᱟᱞᱮᱭᱟ᱾ ᱰᱟᱦᱟᱨ ᱵᱟᱠᱚ ᱵᱮᱱᱟᱣ ᱟᱞᱮ ᱠᱟᱱᱟ᱾ ᱤᱞᱮᱠᱥᱚᱱ ᱥᱚᱢᱚᱭ ᱠᱚ ᱦᱤᱡᱩᱜᱼᱟ, ᱤᱞᱮᱠᱥᱚᱱ ᱵᱷᱳᱴ ᱠᱷᱚᱡᱚᱜ, ᱰᱟᱦᱟᱨ ᱞᱮ ᱵᱮᱱᱟᱣ ᱯᱮᱭᱟ, ᱦᱮᱱ ᱞᱮ ᱵᱮᱱᱟᱣ ᱯᱮᱭᱟ, ᱛᱮᱱ ᱞᱮ ᱵᱮᱱᱟᱣ ᱯᱮᱭᱟ᱾ ᱮᱱ ᱨᱮᱦᱚᱸ ᱱᱤᱛ ᱫᱷᱟᱹᱨᱤᱡ ᱟᱞᱮᱭᱟᱜ ᱥᱩᱵᱤᱫᱷᱟ ᱫᱚ ᱟᱹᱣᱨᱤ ᱦᱩᱭᱩᱜᱼᱟ᱾ ᱟᱞᱮ ᱫᱚ ᱨᱩᱣᱟᱹ ᱦᱟᱹᱥᱩᱜ ᱠᱟᱱᱟᱞᱮ, ᱮᱢᱵᱩᱞᱮᱱᱥ ᱦᱚᱸ ᱟᱠᱚ ᱟᱞᱮ ᱴᱚᱞᱟ ᱵᱟᱠᱚ ᱟᱹᱜᱩᱭᱮᱫ ᱠᱟᱱᱟ᱾ ᱟᱨ ᱟᱞᱮ ᱡᱟᱦᱟᱱ ᱪᱟᱞᱟᱜ ᱨᱮᱭᱟᱜ ᱥᱩᱵᱤᱫᱷᱟ ᱵᱟᱹᱱᱩᱜᱼᱟ, ᱰᱮᱞᱤᱵᱷᱟᱨᱤ ᱠᱮᱥ ᱥᱮ ᱤᱫᱤ ᱟᱹᱜᱩ ᱠᱚ ᱞᱟᱹᱜᱤᱫ ᱨᱮᱦᱚᱸ ᱡᱟᱦᱟᱱ ᱥᱩᱵᱤᱫᱷᱟ ᱜᱮ ᱵᱟᱹᱱᱩᱜᱼᱟ, ᱵᱟᱠᱚ ᱤᱫᱤᱭᱮᱫ ᱞᱮᱭᱟ᱾ ᱮᱱᱛᱮᱫ ᱜᱟᱹᱰᱤ ᱜᱮ ᱵᱟᱝ ᱵᱚᱞᱚᱜᱼᱟ᱾ ᱟᱞᱮ ᱪᱟᱞᱟᱜ ᱦᱤᱡᱩᱜ ᱞᱟᱹᱜᱤᱫ ᱚᱥᱩᱵᱤᱫᱷᱟ, ᱦᱚᱨ ᱰᱟᱦᱟᱨ ᱜᱤᱫᱽᱨᱟᱹ ᱦᱚᱸ ᱱᱚᱜᱼᱚᱭ ᱥᱠᱩᱞ ᱠᱚ ᱪᱟᱞᱟᱜ ᱦᱤᱡᱩᱜ ᱠᱟᱱᱟ, ᱱᱩᱠᱩ ᱦᱚᱸ ᱟᱹᱰᱤ ᱢᱩᱥᱠᱤᱞ ᱛᱮᱠᱚ ᱪᱟᱞᱟᱜ ᱦᱤᱡᱩᱜ ᱠᱟᱱᱟ, ᱰᱟᱸᱰᱟ ᱛᱮ, ᱜᱩᱱᱴᱷᱤ ᱛᱮ, ᱦᱟᱛᱞᱟ ᱛᱮ ᱫᱟᱜ ᱯᱟᱨᱚᱢ ᱠᱟᱛᱮ ᱥᱠᱩᱞ ᱠᱚ ᱪᱟᱞᱟᱜ ᱠᱟᱱᱟ᱾ ᱠᱤᱛᱟᱹᱵ ᱠᱟᱜᱚᱡᱽ ᱞᱚᱦᱚᱫᱚᱜ ᱠᱟᱱ ᱛᱟᱠᱚᱣᱟ᱾ ᱤᱱᱟᱹᱜ ᱢᱩᱥᱠᱤᱞ ᱨᱮ ᱟᱞᱮ ᱦᱮᱱᱟᱜ ᱞᱮᱭᱟ᱾ ᱱᱚᱜᱼᱚ ᱱᱚᱣᱟ ᱠᱚᱜᱮ ᱟᱞᱮ ᱢᱚᱱ ᱨᱮ ᱫᱩᱠ ᱞᱮ ᱵᱩᱡᱷᱟᱹᱣᱮᱫ ᱠᱟᱱᱟ᱾ ᱥᱚᱨᱠᱟᱨ, ᱚᱠᱚᱭ ᱥᱚᱨᱠᱟᱨ ᱦᱚᱸ ᱵᱟᱠᱚ ᱧᱮᱞᱮᱫ᱾ ᱞᱟᱦᱟ BPF ᱥᱚᱨᱠᱟᱨᱮ ᱛᱟᱦᱮᱸ ᱠᱟᱱᱟ, ᱩᱱᱤ ᱦᱚᱸ ᱟᱭᱢᱟ ᱫᱚᱢ ᱨᱤᱠᱩᱭᱮᱥᱴ ᱟᱨ ᱦᱮᱡ ᱠᱟᱛᱮ ᱟᱡᱛᱮ ᱥᱟᱨᱵᱷᱮ ᱠᱟᱜᱼᱟ ᱟᱨ ᱢᱮᱛᱟ ᱯᱮ ᱵᱮᱱᱟᱣ ᱟᱞᱮ, ᱵᱮᱱᱟᱣ ᱟᱞᱮ, ᱩᱱᱤ ᱦᱚᱸᱭ ᱯᱟᱨᱚᱢ ᱪᱟᱞᱟᱣᱱᱟ, ᱵᱟᱭ ᱵᱮᱱᱟᱣᱟᱫ ᱞᱮᱭᱟ᱾ ᱤᱱᱟᱹ ᱠᱟᱛᱮ UPP ᱥᱚᱨᱠᱟᱨᱮ ᱦᱮᱡ ᱮᱱᱟ, ᱩᱱᱤ ᱦᱚᱸ ᱟᱹᱣᱨᱤ ᱥᱚᱨᱠᱟᱨ ᱦᱩᱭᱩᱜ ᱠᱷᱚᱡ ᱟᱯᱮᱭᱟᱜ ᱦᱟᱱᱟ ᱱᱚᱣᱟ ᱢᱮᱱᱟᱜ ᱛᱟᱯᱮᱭᱟ, ᱱᱚᱣᱟ ᱠᱚ ᱡᱚᱛᱚᱧ ᱵᱮᱱᱟᱣ ᱠᱟᱛᱟ ᱯᱮᱭᱟ, ᱱᱚᱣᱟ ᱡᱚᱛᱚ ᱰᱟᱦᱟᱨ ᱠᱚ ᱡᱚᱛᱚᱧ ᱠᱞᱤᱭᱟᱨ ᱠᱟᱛᱟ ᱯᱮᱭᱟ, ᱥᱟᱱᱟᱢᱟᱜ ᱥᱩᱵᱤᱫᱷᱟᱧ ᱮᱢᱟ ᱯᱮᱭᱟ, ᱚᱱᱟ ᱢᱮᱱ ᱠᱟᱛᱮ ᱟᱞᱮ ᱵᱷᱳᱴ ᱞᱮ ᱢᱮᱱᱫᱟ, ᱢᱟᱢ ᱵᱮᱱᱟᱣ ᱠᱟᱛᱮ ᱠᱷᱟᱱ ᱟᱢ ᱜᱮᱞᱮ ᱮᱢᱟᱢᱟ, ᱚᱱᱟ ᱛᱮᱞᱮ ᱮᱢᱟᱣᱟᱫᱮᱭᱟᱞᱮ, ᱩᱱᱤ ᱜᱮ ᱡᱤᱛᱟᱹᱣ ᱠᱮᱫᱮᱭᱟᱞᱮ᱾ ᱡᱤᱛᱟᱹᱣ ᱠᱟᱛᱮ ᱨᱮᱦᱚᱸ ᱱᱚᱜᱼᱚᱭ ᱱᱤᱛᱚᱜ ᱱᱚᱜᱼᱚᱭ ᱢᱤᱫ ᱵᱚᱪᱷᱚᱨ ᱯᱟᱨᱚᱢᱚᱜ ᱠᱟᱱᱟ, ᱟᱞᱮᱭᱟᱜ ᱰᱟᱦᱟᱨ ᱛᱤᱱ ᱫᱷᱟᱹᱨᱤᱡ ᱱᱚᱜᱼᱚᱭ ᱥᱟᱨᱵᱷᱮ ᱞᱟᱹᱜᱤᱫ ᱛᱮ ᱦᱤᱡᱩᱜ ᱠᱟᱱᱟ ᱠᱚ, ᱨᱤᱯᱳᱨᱴᱟᱨ ᱠᱚ ᱦᱤᱡᱩᱜ ᱠᱟᱱᱟ, ᱥᱟᱨᱵᱷᱮ ᱤᱫᱤᱭ ᱫᱟᱠᱚ, ᱟᱨ ᱪᱤᱞᱤ ᱠᱚ ᱤᱧᱡᱤᱱᱤᱭᱟᱨ ᱠᱚ ᱦᱤᱡᱩᱜ ᱠᱟᱱᱟ, ᱧᱮᱞ ᱤᱫᱤᱭ ᱫᱟᱠᱚ, ᱮᱱ ᱨᱮᱦᱚᱸ ᱟᱞᱮᱭᱟᱜ ᱰᱟᱦᱟᱨ ᱱᱚᱜᱼᱚᱭ ᱛᱤᱱ ᱫᱷᱟᱹᱨᱤᱡ ᱵᱟᱠᱚ ᱵᱮᱱᱟᱣ ᱫᱟᱲᱮ ᱠᱟᱣᱫᱟ᱾ ᱟᱨ ᱱᱚᱣᱟ ᱜᱮ ᱟᱞᱮ ᱞᱮ ᱠᱷᱚᱡᱚᱜ ᱠᱟᱱᱟ, ᱡᱟᱛᱮ ᱡᱮᱢᱚᱱ ᱱᱚᱣᱟ ᱰᱟᱦᱟᱨ ᱚᱠᱚᱭ ᱥᱚᱨᱠᱟᱨ ᱮ ᱛᱤᱸᱜᱩᱜ ᱠᱟᱱᱟ ᱟᱨ ᱚᱱᱟ ᱰᱟᱦᱟᱨᱮ ᱵᱮᱱᱟᱣ ᱠᱟᱛᱟ ᱞᱮᱭᱟ, ᱟᱨ ᱩᱱᱤ ᱜᱮ ᱟᱞᱮ ᱵᱷᱳᱴ ᱫᱚᱞᱮ ᱮᱢᱟᱭᱟ᱾ ᱵᱮᱱᱟᱣ ᱛᱟᱞᱮᱭᱟ ᱰᱟᱦᱟᱨ ᱠᱚ ᱵᱟᱝ ᱠᱞᱤᱭᱟᱨᱚᱜᱼᱟ ᱚᱱᱟ ᱵᱷᱳᱴ ᱤᱭᱟᱹ ᱨᱮ, ᱤᱞᱮᱠᱥᱚᱱ ᱞᱟᱦᱟ ᱨᱮ, ᱛᱚ ᱵᱷᱳᱴ ᱜᱮ ᱵᱟᱞᱮ ᱮᱢᱟᱭᱟ ᱟᱞᱮ᱾ ᱤᱱᱟᱹᱜ ᱵᱚᱪᱷᱚᱨ ᱦᱩᱭᱱᱟ, ᱚᱠᱚᱭᱴᱟᱜ ᱥᱚᱨᱠᱟᱨ ᱦᱚᱸ ᱵᱟᱠᱚ ᱮᱢᱟᱞᱮ ᱠᱟᱱᱟ ᱮᱢ ᱜᱮ᱾ ᱠᱷᱟᱹᱞᱤ ᱠᱚ ᱟᱸᱥ ᱞᱮᱭᱟ, ᱵᱷᱳᱴ ᱞᱟᱦᱟ ᱨᱮᱠᱚ ᱢᱮᱛᱟ ᱞᱮᱭᱟ, "ᱮᱢᱟᱣᱟᱞᱮ ᱢᱮ, ᱦᱮᱸ, ᱟᱨ ᱰᱟᱦᱟᱨ ᱞᱮ ᱡᱩᱛ ᱠᱟᱛᱟ ᱯᱮᱭᱟ᱾" ᱛᱟᱭᱚᱢ ᱛᱮ ᱚᱱᱟ ᱰᱟᱦᱟᱨ ᱮᱢᱚᱱ ᱠᱚ ᱮᱲᱮᱭᱮᱫ ᱞᱮᱭᱟ᱾ ᱤᱱᱟᱹᱜ ᱵᱚᱪᱷᱚᱨ ᱦᱩᱭᱱᱟ, ᱤᱱᱠᱟ ᱵᱟᱹᱲᱤᱡ ᱜᱮ, ᱦᱟᱱᱮ ᱵᱟᱹᱭᱦᱟᱹᱲ ᱠᱚ ᱵᱟᱹᱲᱤᱡ ᱪᱟᱵᱟᱭᱮᱱ ᱛᱟᱞᱮᱭᱟ, ᱟᱨ ᱜᱟᱹᱰᱤ ᱦᱤᱡᱩᱜ ᱥᱮᱱᱚᱜ ᱞᱟᱹᱜᱤᱫ ᱮᱠᱫᱚᱢ ᱚᱥᱩᱵᱤᱫᱷᱟ ᱨᱮ ᱦᱮᱱᱟᱜ ᱞᱮᱭᱟ᱾ ᱟᱨ ᱥᱠᱩᱞ ᱪᱟᱞᱟᱜ ᱦᱤᱡᱩᱜ ᱜᱤᱫᱽᱨᱟᱹ? ᱩᱱᱠᱩ ᱦᱚᱸ ᱤᱱᱠᱟ ᱛᱮᱜᱮ ᱠᱚ ᱦᱮᱡ ᱥᱮᱱᱚᱜ ᱠᱟᱱᱟ, ᱡᱟᱦᱟᱸ ᱞᱮᱠᱟᱛᱮ ᱠᱚᱥᱴᱚ ᱢᱚᱥᱴᱚ᱾ ᱥᱟᱭᱠᱮᱞ ᱦᱚᱸ ᱵᱟᱝ ᱪᱟᱞᱟᱜ᱾ ᱞᱟᱴᱟ ᱨᱮ ᱮᱥᱮᱫ ᱟᱠᱟᱱᱟ ᱡᱚᱞ ᱡᱤᱵᱚᱱ ᱢᱤᱥᱚᱱ᱾ ᱡᱚᱞ ᱡᱤᱵᱚᱱ ᱢᱤᱥᱚᱱ ᱦᱚᱛᱮᱛᱮ ᱧᱟᱢ ᱟᱠᱟᱱ ᱣᱟᱴᱟᱨ ᱥᱟᱯᱞᱟᱭ ᱚᱲᱟᱜ ᱱᱩᱱᱟᱹᱜ ᱰᱷᱤᱞᱟᱹᱣ ᱜᱤᱰᱤ ᱟᱠᱟᱱᱟ, ᱚᱱᱟ ᱱᱤᱛᱚᱜ ᱫᱟᱨᱮ ᱱᱟᱹᱲᱤ ᱛᱮ ᱮᱥᱮᱫ ᱪᱟᱵᱟ ᱟᱠᱟᱱᱟ᱾ ᱯᱨᱚᱥᱟᱥᱚᱱ ᱜᱮ ᱟᱹᱲᱤᱥᱤᱭᱟᱹ ᱥᱮ ᱚᱸᱰᱮ ᱵᱟᱦᱟᱞᱤ ᱟᱠᱟᱱ ᱠᱟᱹᱢᱤᱭᱟᱹᱨ ᱠᱚ ᱟᱹᱲᱤᱥᱤᱭᱟᱹ, ᱚᱱᱟ ᱠᱷᱚᱡᱽ ᱛᱚᱞᱟᱥ ᱞᱟᱹᱠᱛᱤ᱾ ᱱᱚᱝᱠᱟ ᱨᱮ ᱧᱩ ᱫᱟᱜ ᱨᱮᱱᱟᱜ ᱟᱱᱟᱴ ᱢᱮᱱᱟᱜ ᱟᱠᱟᱫᱼᱟ ᱟᱨ ᱥᱩᱵᱤᱫᱷᱟ ᱢᱮᱱᱟᱜ ᱠᱷᱟᱱ ᱰᱷᱤᱞᱟᱹᱣ ᱜᱤᱰᱤ ᱫᱚ ᱛᱤᱱᱟᱹᱜ ᱡᱚᱛᱷᱟᱛᱟ ᱟᱨ ᱠᱟᱹᱭ ᱫᱚ ᱚᱠᱚᱭᱟᱜ? ᱟᱥᱟᱢ ᱯᱚᱱᱚᱛ ᱠᱚᱠᱲᱟᱡᱷᱟᱨ ᱦᱚᱱᱚᱛ ᱨᱮᱱᱟᱜ ᱜᱚᱥᱟᱭᱜᱟᱸᱣ ᱨᱮᱱᱟᱜ PHC ᱞᱟᱛᱟᱨ ᱨᱮᱱᱟᱜ ᱯᱚᱫᱚᱢᱯᱩᱠᱷᱨᱤ ᱟᱹᱛᱩ ᱨᱮ ᱱᱚᱣᱟ ᱢᱮᱱᱟᱜ ᱟᱠᱟᱫᱼᱟ ᱡᱚᱞ ᱡᱤᱵᱚᱱ ᱢᱤᱥᱚᱱ ᱥᱠᱤᱢ ᱯᱟᱥᱴᱟ ᱥᱮᱱ ᱠᱷᱚᱱ ᱱᱚᱣᱟ ᱣᱟᱴᱟᱨ ᱥᱟᱯᱞᱟᱭ ᱥᱮᱱᱴᱟᱨ᱾ ᱴᱨᱟᱱᱥᱯᱷᱚᱨᱢᱟᱨ ᱢᱮᱱᱟᱜᱼᱟ, ᱢᱮᱱᱠᱷᱟᱱ ᱵᱤᱡᱽᱞᱤ ᱢᱮᱱᱟᱜᱼᱟ ᱥᱮ ᱵᱟᱝᱟ ᱵᱟᱲᱟᱭ ᱵᱟᱝ᱾ ᱴᱟᱝᱠᱤ ᱢᱮᱱᱟᱜᱼᱟ, ᱢᱮᱱᱠᱷᱟᱱ ᱚᱱᱟ ᱴᱟᱝᱠᱤ ᱫᱚ ᱛᱤᱥ ᱥᱟᱯᱷᱟ ᱟᱠᱟᱱᱟ ᱥᱮ ᱵᱟᱝᱟ, ᱚᱱᱟ ᱦᱚᱸ ᱵᱟᱲᱟᱭ ᱵᱟᱝ᱾ ᱚᱸᱰᱮ ᱡᱟᱦᱟᱸ ᱯᱟᱢᱯ ᱢᱮᱱᱟᱜ ᱟᱠᱟᱫᱼᱟ, ᱚᱱᱟᱛᱮ ᱴᱷᱤᱠ ᱥᱟᱺᱦᱤᱡ ᱛᱮ ᱫᱟᱜ ᱨᱟᱠᱟᱵ ᱠᱟᱱᱟ ᱥᱮ ᱵᱟᱝᱟ, ᱚᱱᱟ ᱦᱚᱸ ᱵᱟᱲᱟᱭ ᱵᱟᱝ᱾ ᱦᱚᱲ ᱠᱚᱴᱷᱮᱱ ᱡᱟᱦᱟᱸ ᱫᱟᱜ ᱥᱮᱴᱮᱨᱚᱜ ᱠᱟᱱᱟ, ᱪᱮᱫ ᱚᱱᱟ ᱫᱟᱜ ᱥᱟᱯᱷᱟᱦᱟ, ᱱᱚᱣᱟ ᱢᱤᱫᱴᱟᱝ ᱢᱟᱨᱟᱝ ᱠᱩᱠᱞᱤ᱾ ᱱᱤᱛᱚᱜ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ, ᱡᱟᱦᱟᱸᱭ ᱵᱟᱦᱟᱞᱤ ᱟᱠᱟᱱ ᱚᱸᱰᱮ ᱠᱟᱹᱢᱤᱭᱟᱹᱨ ᱢᱮᱱᱟᱜ ᱠᱚᱣᱟ, ᱩᱱᱠᱩ ᱪᱮᱫ ᱯᱮᱲᱟ ᱦᱤᱨᱤ ᱞᱮᱠᱟ ᱚᱸᱰᱮ ᱠᱚ ᱦᱤᱡᱩᱜ ᱠᱟᱱᱟ, ᱪᱮᱫ ᱫᱤᱱᱟᱹᱢ ᱵᱟᱠᱚ ᱦᱤᱡᱩᱜ ᱠᱟᱱᱟ? ᱡᱟᱦᱟᱸ ᱞᱮᱠᱟ ᱞᱟᱴᱟ ᱟᱠᱟᱱᱟ, ᱵᱩᱡᱷᱟᱹᱜ ᱠᱟᱱᱟ ᱚᱸᱰᱮ ᱫᱚ ᱯᱟᱞᱮᱱ ᱦᱚᱲ ᱠᱚ ᱦᱤᱡᱩᱜ ᱥᱮᱱᱚᱜ ᱟᱹᱰᱤ ᱫᱤᱱ ᱠᱷᱚᱱ ᱠᱚ ᱵᱟᱹᱜᱤ ᱟᱠᱟᱜᱼᱟ᱾ ᱯᱟᱞᱮᱱ ᱚᱱᱟ ᱡᱟᱦᱟᱸ ᱮᱛᱚᱦᱚᱵ ᱨᱮᱱᱟᱜ ᱜᱮᱴ ᱢᱮᱱᱟᱜ ᱟᱠᱟᱜᱼᱟ, ᱚᱸᱰᱮᱱᱟᱜ ᱪᱟᱹᱵᱤ ᱜᱮ ᱩᱭᱦᱟᱹᱨ ᱠᱚ ᱫᱚᱦᱚ ᱟᱠᱟᱜᱼᱟ᱾ ᱟᱹᱰᱤ ᱞᱮᱠᱟᱱ ᱠᱩᱠᱞᱤ ᱨᱟᱠᱟᱵ ᱠᱟᱱᱟ᱾ ᱦᱚᱲ ᱠᱚ ᱡᱟᱦᱟᱸ ᱛᱤᱱ ᱡᱚᱠᱷᱚᱱ ᱧᱩ ᱫᱟᱜ ᱨᱮᱱᱟᱜ ᱟᱱᱟᱴ ᱢᱮᱱᱟᱜ ᱟᱠᱟᱜᱼᱟ, ᱥᱚᱨᱠᱟᱨ ᱯᱟᱥᱴᱟ ᱥᱮᱱ ᱠᱷᱚᱱ ᱱᱚᱣᱟ ᱡᱟᱦᱟᱸ ᱛᱤᱱ ᱡᱚᱠᱷᱚᱱ ᱵᱚᱱᱫᱮᱡᱽ ᱦᱩᱭᱱᱟ, ᱮᱱᱛᱮ ᱨᱮᱦᱚᱸ ᱱᱚᱣᱟ ᱫᱚ ᱚᱠᱚᱭᱮ ᱰᱷᱤᱞᱟᱹᱣ ᱜᱤᱰᱤ ᱟᱠᱟᱜᱼᱟ? ᱡᱟᱦᱟᱸ ᱛᱤᱱᱟᱹᱜ ᱦᱚᱲ ᱱᱚᱰᱮ ᱠᱷᱚᱱ ᱥᱟᱯᱞᱟᱭᱚᱜ ᱠᱟᱱ ᱫᱟᱜ ᱦᱚᱸᱠᱚ ᱧᱩᱭᱮᱜᱼᱟ, ᱩᱱᱠᱩ ᱠᱚᱣᱟᱜ ᱦᱚᱸ ᱟᱯᱷᱚᱛ ᱢᱮᱱᱟᱜ ᱟᱠᱟᱜᱼᱟ, ᱦᱚᱲᱢᱚ ᱵᱟᱹᱲᱤᱡᱚᱜ ᱠᱟᱱ ᱛᱟᱠᱚᱣᱟ ᱢᱮᱱᱛᱮ᱾ ᱫᱤᱱᱟᱹᱢ ᱵᱤᱫᱟᱹᱞ ᱛᱮ ᱱᱚᱣᱟ ᱨᱮᱱᱟᱜ ᱦᱟᱞᱚᱛ ᱟᱨᱦᱚᱸ ᱵᱟᱹᱲᱤᱡ ᱫᱟᱲᱮᱭᱟᱜᱼᱟ᱾ ᱢᱮᱱᱠᱷᱟᱱ ᱱᱚᱝᱠᱟ ᱡᱟᱦᱟᱸ ᱞᱮᱠᱟ ᱦᱤᱥᱟᱹᱵ ᱛᱮ ᱰᱷᱤᱞᱟᱹᱣ ᱜᱤᱰᱤ ᱟᱠᱟᱜᱼᱟ ᱠᱚ, ᱚᱱᱟ ᱧᱮᱞᱛᱮ ᱟᱭᱢᱟ ᱞᱮᱠᱟᱱᱟᱜ ᱠᱩᱠᱞᱤ ᱨᱟᱠᱟᱵᱼᱟ᱾ ᱯᱨᱚᱥᱟᱥᱚᱱ ᱛᱤᱥ ᱱᱚᱣᱟ ᱤᱫᱤ ᱠᱟᱛᱮ ᱯᱟᱹᱣᱲᱤ ᱞᱟᱦᱟᱭᱮᱫᱼᱟᱭ, ᱱᱚᱣᱟ ᱜᱮ ᱧᱮᱞ ᱨᱮᱱᱟᱜ ᱛᱟᱦᱮᱸᱭᱮᱱᱟ᱾ ᱟᱨ ᱱᱚᱣᱟ ᱥᱟᱯᱞᱟᱭ ᱨᱮᱭᱟᱜ ᱵᱮᱵᱚᱥᱛᱷᱟ ᱤᱭᱟᱹ ᱛᱮ ᱟᱞᱮ ᱱᱚᱣᱟ ᱜᱮ ᱥᱚᱨᱠᱟᱨ ᱴᱷᱮᱱ ᱫᱟᱹᱵᱤ ᱞᱮ ᱠᱷᱚᱡᱚᱜ ᱠᱟᱱᱟ ᱥᱮ ᱡᱟᱱᱟᱛᱚ ᱞᱮ ᱮᱢᱟᱭ ᱠᱟᱱᱟ, ᱵᱚᱞᱮ ᱚᱠᱟᱴᱟᱜ ᱴᱮᱯ ᱠᱚ ᱪᱟᱞᱟᱣ ᱟᱠᱟᱫ, ᱵᱚᱞᱮ ᱚᱲᱟᱜ ᱚᱲᱟᱜ ᱫᱟᱜ ᱧᱟᱢᱚᱜ ᱵᱟᱵᱚᱫ ᱨᱮ, ᱠᱤᱱᱛᱩ ᱱᱚᱣᱟ ᱠᱚᱛᱚᱜᱩᱞᱟ ᱚᱲᱟᱜ ᱨᱮ ᱵᱟᱠᱚ ᱧᱟᱢ ᱟᱠᱟᱫ ᱫᱚ ᱟᱞᱮ ᱱᱤᱭᱟᱹ ᱜᱮᱞᱮ ᱢᱮᱱᱫᱟ ᱡᱟᱛᱮ ᱡᱚᱛᱚ ᱦᱚᱲ ᱠᱚ ᱧᱟᱢ, ᱚᱱᱟ ᱞᱟᱹᱜᱤᱫ ᱛᱮ ᱥᱚᱨᱠᱟᱨ ᱨᱮ ᱮᱢ ᱠᱟᱱᱟ ᱡᱚᱛᱚ ᱦᱚᱲ ᱧᱟᱢᱚᱜ ᱞᱟᱹᱜᱤᱫ ᱛᱮ᱾ ᱟᱨ ᱱᱚᱣᱟ ᱵᱟᱝ ᱧᱟᱢᱚᱜ ᱠᱷᱟᱡ ᱫᱚ ᱟᱞᱮ ᱦᱚᱸ ᱚᱥᱩᱵᱤᱫᱷᱟ ᱜᱮᱞᱮ ᱵᱩᱡᱷᱟᱹᱣ ᱮᱫᱟ, ᱧᱟᱢ ᱦᱚᱲ ᱦᱚᱸ᱾ ᱵᱚᱞᱮ ᱟᱞᱮ ᱫᱚ ᱢᱚᱡᱟᱜ ᱫᱟᱜ ᱞᱮ ᱡᱚᱢᱟ, ᱩᱱᱠᱩ ᱫᱚ ᱵᱟᱹᱲᱤᱡ ᱫᱟᱜ ᱠᱚ ᱡᱚᱢᱟ᱾ ᱚᱱᱟ ᱠᱟᱛᱷᱟ ᱫᱚ ᱵᱟᱝ ᱠᱟᱱᱟ, ᱥᱚᱨᱠᱟᱨ ᱫᱚ ᱵᱟᱭ ᱢᱮᱱᱫᱟ ᱚᱱᱟ ᱫᱚ᱾ ᱡᱚᱛᱚ ᱦᱚᱲ ᱜᱮ ᱢᱚᱡᱽ ᱫᱟᱜ ᱡᱚᱢ ᱯᱮ ᱥᱮ ᱧᱩᱭ ᱯᱮ, ᱱᱚᱣᱟ ᱠᱟᱛᱷᱟᱭ ᱢᱮᱱᱫᱟ᱾ ᱟᱨ ᱟᱞᱮ ᱦᱚᱸ ᱱᱚᱣᱟ ᱫᱚᱞᱮ ᱫᱟᱹᱵᱤᱭᱮᱫ ᱠᱟᱱ ᱜᱮᱭᱟ, ᱵᱚᱞᱮ ᱥᱚᱨᱠᱟᱨ ᱥᱮᱫ ᱠᱷᱚᱱ ᱩᱱᱠᱩ ᱦᱚᱸᱠᱚ ᱧᱟᱢ ᱢᱟ᱾ ᱱᱚᱣᱟ ᱵᱟᱵᱚᱛ ᱨᱮ ᱟᱞᱮ ᱫᱚᱞᱮ ᱢᱮᱱ ᱦᱚᱪᱚᱭᱮᱫᱟ ᱨᱟᱡᱽᱡᱚ ᱥᱮᱫ ᱠᱷᱚᱱ ᱫᱚ, ᱵᱚᱞᱮ ᱱᱚᱣᱟ ᱨᱮᱱ ᱦᱚᱸ ᱢᱤᱢᱤᱫᱴᱮᱡ ᱠᱟᱹᱢᱤ ᱠᱚᱨᱛᱟ ᱦᱚᱲ ᱠᱚ ᱛᱟᱦᱮᱱᱚᱜ ᱠᱟᱱᱟ, ᱱᱩᱠᱩ ᱠᱚᱦᱚᱸ ᱚᱱᱟ ᱨᱮᱱᱟᱜ ᱫᱟᱭᱤᱛᱛᱚ ᱢᱮᱱᱟᱜ ᱛᱟᱠᱚᱣᱟ᱾ ᱵᱚᱞᱮ ᱥᱟᱯᱷᱟᱭᱟᱠᱚ, ᱪᱟᱞᱟᱣ ᱟᱠᱚ, ᱱᱚᱣᱟ ᱠᱚᱨᱮ ᱠᱚ ᱟᱹᱪᱩᱨᱚᱜ ᱠᱟᱱᱟ᱾ ᱵᱚᱞᱮ ᱟᱞᱮ ᱫᱚ ᱱᱤᱭᱟᱹ ᱜᱮᱞᱮ ᱢᱮᱱᱫᱟ ᱡᱟᱛᱮ ᱥᱟᱯᱷ ᱥᱤᱠᱚᱱ ᱛᱟᱦᱮᱱ ᱡᱟᱹᱨᱩᱲ ᱟᱨ ᱡᱚᱛᱚ ᱦᱚᱲ ᱜᱮ ᱥᱟᱯᱷ ᱥᱤᱠᱚᱱ ᱵᱚᱱ ᱛᱟᱦᱮᱱᱟ᱾ ᱟᱨ ᱚᱱᱟ ᱞᱟᱹᱜᱤᱫ ᱛᱮ ᱥᱚᱨᱠᱟᱨ ᱦᱚᱸ ᱢᱚᱡᱽ ᱥᱩᱵᱤᱫᱷᱟᱭ ᱮᱢᱟᱵᱚᱱ ᱠᱟᱱᱟ᱾ ᱟᱨ ᱱᱚᱣᱟ ᱥᱩᱵᱤᱫᱷᱟ ᱠᱷᱚᱱᱟᱜ ᱡᱩᱫᱤ ᱟᱵᱚ ᱦᱚᱸ ᱱᱤᱡᱮᱨ ᱛᱮ ᱵᱟᱵᱚᱱ ᱧᱮᱞ ᱩᱨᱩᱢ ᱠᱷᱟᱡ, ᱱᱚᱣᱟ ᱜᱮᱛᱮ ᱟᱯᱱᱟᱨᱟᱜ ᱫᱩᱠ ᱞᱟᱜᱟ ᱠᱟᱛᱷᱟ ᱠᱟᱱ ᱜᱮᱭᱟ᱾ ᱡᱩᱞᱟᱭ ᱨᱮᱱᱟᱜ 25 ᱢᱟᱹᱦᱤᱛ ᱦᱤᱞᱳᱜ ᱵᱷᱟᱨᱚᱛ ᱫᱤᱥᱚᱢ ᱨᱤᱱᱤᱡ 15 ᱟᱹᱱᱤᱡ ᱨᱟᱥᱴᱨᱚᱯᱚᱛᱤ ᱞᱮᱠᱟᱛᱮ ᱠᱤᱨᱤᱭᱟᱹ ᱦᱟᱛᱟᱣ ᱠᱮᱫᱟᱭ ᱢᱚᱦᱟᱢᱚᱦᱤᱢ ᱫᱨᱚᱣᱯᱚᱫᱤ ᱢᱩᱨᱢᱩ᱾ ᱨᱟᱹᱥᱠᱟᱹ ᱱᱤᱛ ᱫᱷᱟᱹᱵᱤᱡ ᱛᱮᱦᱚᱸ ᱵᱟᱝ ᱢᱩᱪᱟᱹᱫ ᱟᱠᱟᱱᱟ ᱥᱟᱱᱟᱢ ᱦᱚᱲ ᱠᱚᱣᱟᱜ᱾ ᱡᱟᱦᱟᱸ ᱟᱹᱛᱩ ᱴᱚᱴᱷᱟ ᱠᱚᱨᱮ ᱡᱟᱦᱟᱸ ᱛᱤᱱ ᱡᱚᱠᱷᱚᱱ ᱠᱷᱚᱵᱚᱨ ᱥᱮᱴᱮᱨ ᱟᱠᱟᱱᱟ, ᱤᱱᱟᱹ ᱛᱟᱭᱚᱢ ᱡᱟᱦᱟᱸ ᱛᱤᱱ ᱡᱚᱠᱷᱚᱱ ᱠᱚ ᱥᱚᱢᱚᱭ ᱟᱠᱟᱱᱟ, ᱩᱱ ᱡᱚᱠᱷᱚᱱ ᱨᱩ, ᱚᱨᱚᱝ, ᱮᱱᱮᱡ, ᱥᱮᱨᱮᱧ ᱛᱟᱞᱟᱛᱮ ᱱᱚᱣᱟ ᱨᱟᱹᱥᱠᱟᱹ ᱠᱚ ᱢᱟᱱᱟᱣ ᱟᱠᱟᱫᱼᱟ᱾ ᱛᱮᱦᱮᱧ ᱟᱹᱫᱤᱵᱟᱹᱥᱤ ᱢᱟᱨᱥᱟᱞ ᱜᱟᱶᱛᱟ ᱦᱟᱜ ᱠᱩᱨᱩᱢᱩᱴᱩ ᱛᱮ ᱳᱭᱮᱥᱴ ᱵᱮᱝᱜᱚᱞ ᱯᱚᱱᱚᱛ ᱨᱮᱱᱟᱜ ᱯᱚᱥᱪᱤᱢ ᱱᱟᱨᱟᱭᱚᱱᱯᱩᱨ ᱨᱮ ᱴᱟᱢᱟᱠ ᱛᱩᱢᱫᱟᱜ ᱥᱟᱶᱛᱮ ᱦᱚᱲ ᱠᱚ ᱚᱰᱚᱠ ᱞᱮᱱ ᱛᱟᱦᱮᱸᱫ ᱠᱚ ᱢᱤᱪᱷᱤᱞ ᱨᱮ ᱟᱨ ᱟᱠᱚ ᱯᱟᱦᱴᱟ ᱥᱮᱱ ᱠᱷᱚᱱ ᱥᱟᱨᱦᱟᱣ ᱠᱚ ᱪᱟᱞ ᱟᱫᱮ ᱛᱟᱦᱮᱸᱱ ᱢᱚᱦᱟᱢᱚᱦᱤᱢ ᱨᱟᱥᱴᱨᱚᱯᱚᱛᱤ ᱫᱨᱚᱣᱯᱚᱫᱤ ᱢᱩᱨᱢᱩ᱾ ᱜᱚᱨᱚᱵᱟᱱ ᱠᱟᱛᱷᱟ ᱠᱟᱱᱟ ᱟᱨ ᱥᱟᱱᱟᱢ ᱦᱚᱲ ᱠᱚᱜᱮ ᱚᱱᱟ ᱜᱚᱨᱚᱵᱟᱱ ᱠᱟᱛᱷᱟ ᱟᱨ ᱢᱟᱨᱟᱝ ᱱᱟᱜᱟᱢ ᱠᱷᱟᱹᱛᱤᱨ ᱛᱮ ᱥᱟᱨᱦᱟᱣ ᱠᱚ ᱪᱟᱞ ᱟᱫᱮ ᱛᱟᱦᱮᱸᱱ ᱟᱨ ᱚᱱᱟ ᱨᱟᱹᱥᱠᱟᱹ ᱨᱮᱦᱚᱸ ᱠᱚ ᱥᱮᱞᱮᱫ ᱞᱮᱱ ᱛᱟᱦᱮᱸᱱ ᱱᱚᱣᱟ ᱢᱤᱪᱷᱤᱞ ᱛᱟᱞᱟᱛᱮ᱾ ᱡᱚᱦᱟᱨ᱾ ᱛᱮᱦᱮᱧ ᱱᱚᱣᱟ ᱡᱟᱦᱟᱸ ᱯᱚᱛᱷᱚ ᱥᱚᱵᱷᱟ, ᱱᱚᱣᱟ ᱯᱚᱛᱷᱚ ᱥᱚᱵᱷᱟ ᱫᱚ ᱛᱮᱦᱮᱧ ᱟᱞᱮ ᱱᱟᱨᱟᱭᱚᱱᱯᱩᱨ ᱟᱹᱫᱤᱵᱟᱹᱥᱤ ᱢᱟᱨᱥᱟᱞ ᱜᱟᱶᱛᱟ ᱯᱟᱦᱴᱟ ᱥᱮᱫ ᱠᱷᱚᱱ ᱟᱵᱚᱨᱮᱱ ᱵᱷᱟᱨᱚᱛ ᱫᱤᱥᱚᱢ ᱨᱮᱱ ᱯᱳᱭᱞᱳ ᱟᱹᱫᱤᱵᱟᱹᱥᱤ ᱨᱟᱥᱴᱨᱚᱯᱚᱛᱤ ᱱᱩᱠᱤᱱᱟᱜ ᱥᱩᱵᱷᱮᱪᱪᱷᱟ ᱥᱮ ᱚᱵᱷᱤᱱᱚᱱᱫᱚᱱ ᱵᱟᱲᱟᱭ ᱦᱚᱪᱚ ᱞᱟᱹᱜᱤᱫ ᱛᱮ ᱥᱮ ᱥᱟᱹᱜᱩᱱ ᱡᱚᱦᱟᱨ ᱵᱟᱲᱟᱭ ᱦᱚᱪᱚ ᱞᱟᱹᱜᱤᱫ ᱛᱮ ᱟᱞᱮ ᱟᱹᱫᱤᱵᱟᱹᱥᱤ ᱢᱟᱨᱥᱟᱞ ᱜᱟᱶᱛᱟ ᱯᱟᱦᱴᱟ ᱥᱮᱫ ᱠᱷᱚᱱ ᱥᱟᱱᱟᱢ ᱵᱷᱟᱨᱚᱛᱵᱟᱥᱤ ᱛᱚᱨᱚᱯ ᱥᱮᱫ ᱠᱷᱚᱱ ᱟᱞᱮ ᱫᱨᱚᱯᱚᱫᱤ ᱜᱚᱢᱠᱮ ᱢᱟᱱᱚᱛᱟᱱᱤᱭᱚ ᱩᱱᱤ ᱟᱞᱮ ᱥᱟᱨᱦᱟᱣ ᱥᱮ ᱜᱩᱱ ᱢᱟᱱᱚᱛ ᱞᱮ ᱪᱟᱞᱟᱭ ᱠᱟᱱᱟ᱾ ᱛᱮᱦᱮᱧᱟᱜ ᱱᱚᱣᱟ ᱡᱟᱦᱟᱸ ᱨᱮᱞᱤ, ᱱᱚᱣᱟ ᱨᱮᱞᱤ ᱨᱮ ᱥᱮᱞᱮᱫ ᱟᱠᱟᱱ ᱥᱟᱱᱟᱢ ᱟᱞᱮ ᱜᱟᱶᱛᱟ ᱨᱮᱱ ᱟᱹᱫᱤᱵᱟᱹᱥᱤ ᱢᱟᱹᱡᱷᱤ ᱵᱟᱵᱟ, ᱡᱚᱜᱚ ᱢᱟᱹᱡᱷᱤ, ᱟᱛᱳ ᱦᱚᱲ, ᱦᱩᱰᱤᱧ ᱠᱷᱚᱱ ᱢᱟᱨᱟᱝ ᱥᱟᱱᱟᱢ ᱠᱚᱜᱮ ᱟᱞᱮ ᱱᱚᱣᱟ ᱨᱮᱞᱤ ᱨᱮᱞᱮ ᱡᱳᱜᱽᱫᱟᱱ ᱟᱠᱟᱫᱼᱟ᱾ ᱛᱚ ᱛᱮᱦᱮᱧ ᱱᱚᱣᱟ ᱨᱮᱞᱤ ᱟᱞᱮ ᱫᱤᱥᱚᱢ ᱡᱟᱠᱟᱛ ᱦᱚᱲ ᱞᱮ ᱵᱟᱲᱟᱭ ᱦᱚᱪᱚᱭᱮᱫ ᱠᱚᱣᱟ, ᱛᱮᱦᱮᱧ ᱡᱟᱦᱟᱸᱭ ᱨᱟᱥᱴᱨᱚᱯᱚᱛᱤ ᱵᱮᱱᱟᱣ ᱟᱠᱟᱱ ᱛᱟᱵᱚᱱᱟ, ᱱᱚᱣᱟ ᱫᱚ ᱟᱹᱰᱤ ᱟᱵᱚ ᱡᱟᱹᱛᱤ ᱜᱚᱨᱚᱵᱽ ᱨᱮᱭᱟᱜ ᱵᱤᱥᱚᱭ ᱠᱟᱱᱟ᱾ ᱱᱚᱣᱟ ᱫᱚ ᱡᱷᱚᱛᱚ ᱨᱟᱡᱽᱱᱳᱭᱛᱤᱠ ᱩᱨᱫᱷᱮ ᱟᱞᱮ ᱱᱚᱣᱟ ᱥᱮᱱ ᱠᱟᱛᱮ ᱛᱮᱦᱮᱧᱟᱜ ᱨᱮᱞᱤ ᱨᱮᱞᱮ ᱡᱳᱜᱽᱫᱟᱱ ᱟᱠᱟᱫᱼᱟ᱾ ᱛᱮᱦᱮᱧᱟᱜ ᱱᱚᱣᱟ ᱨᱮᱞᱤ ᱫᱚ ᱥᱚᱢᱯᱩᱨᱱᱚ ᱥᱮ ᱮᱠᱟᱞ ᱜᱮ ᱚᱨᱟᱡᱽᱱᱳᱭᱛᱤᱠ᱾ ᱱᱚᱣᱟ ᱨᱮᱞᱤ ᱨᱮ ᱥᱮ ᱱᱚᱣᱟ ᱰᱟᱦᱟᱨ ᱛᱟᱲᱟᱢ ᱠᱟᱹᱢᱤ ᱦᱚᱨᱟ ᱨᱮᱫᱚ ᱟᱞᱮ ᱥᱟᱱᱟᱢ ᱞᱮᱠᱟᱱ ᱯᱟᱨᱴᱤ ᱨᱮᱱ, ᱥᱟᱱᱟᱢ ᱞᱮᱠᱟᱱ ᱜᱟᱶᱛᱟ ᱨᱮᱱ, ᱥᱟᱱᱟᱢ ᱞᱮᱠᱟᱱ ᱡᱟᱹᱛᱤ ᱨᱮᱱ ᱦᱚᱲ ᱞᱮ ᱥᱮᱞᱮᱫ ᱦᱚᱪᱚ ᱟᱠᱟᱫ ᱠᱚᱣᱟ᱾ ᱚᱱᱟᱛᱮ ᱱᱚᱣᱟ ᱨᱮᱞᱤ ᱫᱚ ᱡᱷᱚᱛᱚ ᱠᱷᱚᱱ ᱱᱚᱣᱟ ᱜᱮ ᱫᱮᱠᱷᱟᱣ ᱦᱚᱪᱚᱭᱟ ᱡᱮ ᱡᱟᱹᱛᱤ, ᱫᱷᱚᱨᱚᱢ ᱥᱮ ᱟᱵᱚᱣᱟᱜ ᱵᱤᱵᱷᱤᱱᱱᱚ ᱨᱟᱡᱽᱱᱳᱭᱛᱤᱠ ᱫᱚᱞ ᱠᱷᱚᱱ ᱢᱟᱨᱟᱝᱟ ᱟᱵᱚᱣᱟᱜ ᱡᱟᱹᱛᱤᱭᱚ ᱜᱚᱨᱚᱵᱽ, ᱟᱵᱚ ᱨᱟᱥᱴᱨᱚᱯᱚᱛᱤᱭᱟᱜ ᱜᱚᱨᱚᱵᱽ᱾ ᱛᱚ ᱱᱚᱣᱟ ᱜᱚᱨᱚᱵᱽ ᱟᱴᱠᱟᱨ ᱠᱟᱛᱮ ᱥᱮ ᱱᱚᱣᱟ ᱜᱚᱨᱚᱵᱽ ᱯᱟᱥᱱᱟᱣ ᱞᱟᱹᱜᱤᱫ ᱛᱮ ᱟᱞᱮ ᱟᱹᱫᱤᱵᱟᱹᱥᱤ ᱢᱟᱨᱥᱟᱞ ᱜᱟᱶᱛᱟ ᱯᱟᱦᱴᱟ ᱥᱮᱫ ᱠᱷᱚᱱ ᱟᱞᱮ ᱱᱚᱣᱟ ᱨᱮᱞᱤ ᱛᱟᱞᱟᱛᱮ ᱟᱞᱮ ᱫᱨᱚᱯᱚᱫᱤ ᱢᱩᱨᱢᱩ ᱟᱹᱰᱤ ᱟᱹᱰᱤ ᱥᱟᱭ ᱥᱟᱭ ᱥᱟᱨᱦᱟᱣ ᱞᱮ ᱪᱟᱞᱟᱭ᱾ ᱳᱰᱤᱥᱟ ᱯᱚᱱᱚᱛ ᱨᱮᱱᱟᱜ ᱵᱟᱞᱮᱥᱚᱨ ᱦᱚᱱᱚᱛ ᱱᱤᱞᱚᱜᱤᱨᱤ ᱵᱞᱚᱠ ᱨᱮᱱᱟᱜ ᱛᱩᱢᱵᱩᱰᱤ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱯᱟᱦᱴᱟ ᱥᱮᱱ ᱠᱷᱚᱱ ᱱᱟᱣᱟ ᱱᱟᱜᱽᱞᱮ ᱢᱟᱨᱟᱭ ᱱᱟᱜᱽᱞᱮ ᱠᱟᱹᱢᱤ ᱦᱚᱨᱟ ᱦᱩᱭ ᱥᱟᱹᱛ ᱟᱠᱟᱱᱟ᱾ ᱱᱚᱣᱟ ᱦᱚᱛᱮᱡ ᱛᱮᱜᱮ ᱢᱩᱞᱩᱠ ᱯᱟᱨᱜᱟᱱᱟ ᱦᱚᱸᱠᱚ ᱛᱮᱦᱮᱧ ᱠᱚ ᱥᱟᱵ ᱵᱮᱨᱮᱫ ᱟᱠᱟᱫᱮᱭᱟ ᱟᱨ ᱱᱚᱣᱟ ᱠᱟᱹᱢᱤ ᱦᱚᱨᱟ ᱵᱟᱵᱚᱛ ᱥᱟᱢᱮᱞᱟᱭ ᱨᱤᱯᱳᱨᱴ ᱢᱮᱱᱟᱜ ᱟᱠᱟᱫᱼᱟ, ᱧᱮᱞᱟᱵᱚᱱ᱾ ᱡᱚᱦᱟᱨ᱾ ᱮᱱᱛᱮ ᱠᱷᱟᱱ ᱱᱤᱛᱚᱜ ᱢᱤᱱᱟᱹᱧᱟ ᱩᱰᱤᱥᱟ ᱯᱚᱱᱚᱛ ᱵᱟᱞᱮᱥᱚᱨ ᱦᱚᱱᱚᱛ ᱱᱤᱲᱚᱜᱤᱨᱤ ᱵᱚᱱᱚᱛ ᱨᱮ ᱢᱮᱱᱟᱜ ᱛᱩᱢᱵᱩᱰᱰᱷᱤ ᱟᱹᱛᱩ ᱨᱮ᱾ ᱛᱮᱦᱮᱧ ᱚᱸᱰᱮ ᱵᱞᱚᱠ ᱯᱟᱥᱴᱟ ᱠᱷᱚᱱᱟᱜ ᱛᱮᱦᱮᱧ ᱯᱟᱨᱜᱟᱱᱟ ᱠᱚ ᱪᱷᱟᱹᱴᱭᱟᱹᱨ ᱮᱱᱟ, ᱵᱚᱱᱚᱛ ᱯᱟᱨᱜᱟᱱᱟ᱾ ᱟᱨ ᱚᱱᱟ ᱥᱟᱶᱛᱮ ᱪᱮᱫ ᱠᱚᱠᱚ ᱨᱚᱯᱚᱲᱱᱟ, ᱪᱮᱫ ᱠᱚ ᱵᱟᱝᱜᱮ, ᱪᱮᱫ ᱞᱮᱠᱟᱛᱮ ᱩᱱᱠᱩ ᱠᱚ ᱪᱷᱟᱹᱴᱭᱟᱹᱨ ᱠᱮᱫ ᱠᱚ, ᱚᱱᱟ ᱨᱮᱱᱟᱜ ᱜᱮ ᱢᱤᱫ ᱡᱷᱟᱞᱟᱠ ᱵᱚᱱ ᱧᱮᱞᱟ᱾ ᱛᱮᱦᱮᱧ ᱰᱤᱥᱴᱨᱤᱠᱴ ᱯᱟᱥᱴᱟ ᱠᱷᱚᱱᱟᱜ ᱡᱚᱜᱚ ᱯᱟᱨᱜᱟᱱᱟ ᱟᱨ ᱜᱚᱰᱮᱛ ᱦᱮᱡ ᱠᱟᱛᱮ ᱱᱚᱣᱟ ᱱᱤᱞᱚᱜᱤᱨᱤ ᱵᱞᱚᱠ ᱨᱮ ᱛᱮᱦᱮᱧ ᱢᱩᱞᱩᱠ ᱯᱟᱨᱜᱟᱱᱟ ᱠᱤᱱ ᱪᱷᱟᱹᱴᱭᱟᱹᱨ ᱠᱮᱫ ᱠᱚᱣᱟ᱾ ᱫᱮᱞᱟ ᱛᱚᱵᱮ ᱩᱱᱠᱤᱱ ᱟᱵᱚ ᱡᱚᱜᱚ ᱯᱟᱨᱜᱟᱱᱟ ᱵᱟᱵᱟ ᱵᱤᱡᱚᱭ ᱠᱩᱢᱟᱨ ᱢᱩᱨᱢᱩ ᱛᱟᱹᱠᱤᱱ ᱥᱟᱞᱟᱜ ᱱᱚᱣᱟ ᱥᱟᱢᱞᱟᱭ ᱥᱟᱺᱦᱤᱡ ᱛᱮᱵᱚᱱ ᱠᱩᱞᱤ ᱠᱤᱱᱟ, ᱪᱮᱫᱟᱜ ᱯᱟᱨᱜᱟᱱᱟ ᱠᱚᱫᱚ ᱠᱚ ᱪᱷᱟᱹᱴᱭᱟᱹᱨᱮᱫ ᱠᱚᱣᱟ? ᱟᱹᱞᱤᱧ ᱫᱚ ᱵᱤᱡᱚᱭ ᱠᱩᱢᱟᱨ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱞᱮᱥᱚᱨ ᱡᱮᱞᱟ ᱨᱤᱱᱤᱡ ᱡᱚᱜᱚ ᱯᱟᱨᱜᱟᱱᱟ᱾ ᱜᱚᱢᱠᱮ, ᱟᱫᱚ ᱯᱟᱨᱜᱟᱱᱟ ᱠᱚ ᱪᱮᱫᱟᱜ ᱯᱮ ᱵᱮᱨᱮᱫᱮᱫ ᱠᱚᱣᱟ ᱢᱟᱥᱮ? ᱦᱳᱭ, ᱯᱟᱨᱜᱟᱱᱟ ᱱᱚᱣᱟ ᱠᱷᱟᱹᱛᱤᱨ ᱵᱚᱱ ᱵᱮᱨᱮᱫᱮᱫ ᱠᱚᱣᱟ, ᱛᱮᱦᱮᱧ ᱠᱚ 75 ᱥᱟᱞ ᱫᱤᱥᱚᱢ ᱯᱷᱩᱨᱜᱟᱹᱞᱮᱱ ᱨᱮᱦᱚᱸ ᱟᱵᱚ ᱡᱚ ᱠᱷᱮᱨᱣᱟᱲ ᱦᱚᱯᱚᱱᱟᱜ, ᱟᱵᱚ ᱡᱚ ᱟᱹᱫᱤᱵᱟᱹᱥᱤ ᱠᱚᱣᱟᱜ ᱛᱮᱦᱮᱧ ᱫᱷᱟᱹᱵᱤᱡ ᱦᱚᱸ ᱵᱷᱟᱹᱜᱤ ᱞᱮᱠᱟ ᱦᱚᱠ ᱟᱹᱭᱫᱟᱹᱨᱤ ᱦᱚᱸ ᱵᱟᱵᱚᱱ ᱧᱟᱢ ᱟᱠᱟᱫᱼᱟ ᱥᱚᱨᱠᱟᱨᱤ ᱥᱛᱚᱨ ᱨᱮ᱾ ᱚᱱᱟᱛᱮ ᱱᱤᱛᱚᱜ ᱵᱚᱲᱦᱮᱜ ᱠᱟᱱᱟ ᱵᱚᱱ, ᱱᱤᱛᱚᱜ ᱢᱟᱹᱡᱷᱤ ᱯᱟᱨᱜᱟᱱᱟ ᱢᱚᱦᱚᱞ ᱜᱚᱴᱟ ᱵᱚᱱ ᱵᱮᱨᱮᱫᱮᱫ ᱠᱚᱣᱟ᱾ ᱢᱟᱲᱟᱝ ᱦᱚᱸ ᱛᱟᱦᱮᱸ ᱠᱟᱱ ᱜᱮ ᱛᱟᱵᱚᱱᱟ ᱢᱟᱹᱡᱷᱤ ᱯᱟᱨᱜᱟᱱᱟ ᱵᱮᱵᱚᱥᱛᱷᱟ, ᱢᱟᱹᱡᱷᱤ ᱢᱟᱰᱣᱟ ᱛᱟᱦᱮᱸ ᱠᱟᱱ ᱛᱟᱵᱚᱱᱟ, ᱱᱤᱛᱚᱜ ᱢᱟᱹᱡᱷᱤ ᱯᱟᱨᱜᱟᱱᱟ ᱢᱚᱦᱚᱞ ᱵᱚᱱ ᱵᱮᱨᱮᱫᱮᱜᱼᱟ᱾ ᱟᱨ ᱢᱟᱲᱟᱝ ᱥᱮᱫ ᱡᱚᱥ ᱪᱮᱫ ᱯᱮ ᱫᱚᱦᱚ ᱟᱠᱟᱫᱼᱟ ᱢᱟᱥᱮ ᱜᱚᱢᱠᱮ? ᱦᱳᱭ, ᱡᱚᱥ ᱫᱚ ᱱᱚᱣᱟ ᱵᱚᱱ ᱫᱚᱦᱚ ᱟᱠᱟᱫᱼᱟ, ᱢᱟᱹᱡᱷᱤ ᱯᱟᱨᱜᱟᱱᱟ ᱢᱚᱦᱚᱞ ᱫᱚ ᱱᱟᱦᱟᱜ ᱛᱟᱦᱮᱸ ᱠᱟᱱ ᱜᱮᱭᱟ, ᱛᱟᱦᱮᱸ ᱠᱚᱜᱼᱟ ᱟᱨ ᱞᱟᱹᱲᱦᱟᱹᱭ ᱟᱠᱟ ᱜᱮ ᱛᱟᱦᱮᱱᱟ᱾ ᱛᱤᱱ ᱵᱷᱳᱨ ᱟᱵᱚ ᱠᱚᱣᱟᱜ ᱟᱹᱭᱫᱟᱹᱨᱤ ᱵᱟᱵᱚᱱ ᱧᱟᱢᱮᱜᱼᱟ, ᱟᱵᱚᱣᱟᱜ ᱥᱩᱵᱤᱫᱷᱟ ᱵᱟᱵᱚᱱ ᱧᱟᱢᱮᱜᱼᱟ, ᱮᱱᱠᱷᱟᱱ ᱫᱚ ᱥᱚᱨᱠᱟᱨ ᱥᱟᱞᱟᱜ ᱦᱚᱸᱵᱚᱱ ᱞᱟᱹᱲᱦᱟᱹᱭ ᱠᱟᱱᱟ᱾ ᱟᱨ ᱟᱵᱚ ᱟᱹᱛᱩ ᱫᱤᱥᱚᱢ ᱵᱟᱠᱷᱨᱟ ᱛᱮ ᱱᱚᱣᱟ ᱟᱵᱚ ᱵᱚᱱ ᱥᱮᱪᱮᱫᱚᱜ ᱞᱟᱹᱜᱤᱫ, ᱪᱮᱛᱱᱟᱜ ᱞᱟᱹᱜᱤᱫ ᱛᱮ ᱱᱚᱣᱟ ᱢᱟᱹᱡᱷᱤ ᱯᱟᱨᱜᱟᱱᱟ ᱢᱚᱦᱚᱞ ᱵᱚᱱ ᱵᱮᱨᱮᱫᱮᱜᱼᱟ᱾ ᱦᱚᱸ, ᱱᱤᱛᱚᱜ ᱫᱚ ᱱᱟᱦᱟᱜ ᱵᱚᱥᱛᱟ ᱵᱞᱚᱠ, ᱡᱚᱲᱮᱥᱚᱨ ᱵᱞᱚᱠ, ᱛᱮᱦᱮᱧ ᱱᱟᱜ ᱟᱵᱚ ᱱᱤᱲᱚᱜᱤᱨᱤ ᱵᱞᱚᱠ ᱨᱮᱵᱚᱱ ᱢᱟᱹᱡᱷᱤ ᱯᱟᱨᱜᱟᱱᱟ ᱢᱚᱦᱚᱞ ᱨᱮᱵᱚᱱ ᱪᱷᱟᱹᱴᱭᱟᱹᱨ ᱠᱮᱫ ᱠᱚᱣᱟ᱾ ᱚᱱᱟ ᱨᱮᱱᱟᱜ ᱠᱟᱹᱢᱤ ᱠᱚ ᱪᱮᱫ ᱞᱮᱠᱟ ᱪᱟᱞᱟᱜ ᱠᱟᱱᱟ ᱥᱮ ᱵᱟᱝ ᱜᱮ? ᱵᱟᱝ, ᱥᱩᱫ ᱨᱮᱜᱮ ᱠᱟᱹᱢᱤ ᱫᱚ ᱵᱟᱭ ᱪᱟᱞᱟᱜ ᱠᱟᱱᱟ, ᱠᱟᱹᱢᱤ ᱦᱚᱸ ᱵᱟᱭ ᱮᱢᱮᱜᱼᱟ᱾ ᱥᱚᱨᱠᱟᱨ ᱥᱟᱞᱟᱜ ᱢᱟᱲᱟᱝ ᱥᱮᱱ ᱞᱟᱹᱲᱦᱟᱹᱭ ᱞᱟᱹᱜᱤᱫ ᱯᱮ ᱯᱨᱚᱥᱛᱩᱛᱚᱜ ᱠᱟᱱᱟ ᱥᱮ ᱵᱟᱝ? ᱦᱚᱸ, ᱞᱟᱹᱲᱦᱟᱹᱭ ᱢᱟ ᱱᱟᱦᱟᱜ ᱵᱚᱱ ᱞᱟᱹᱲᱦᱟᱹᱭ ᱜᱮᱭᱟ, ᱢᱟᱲᱟᱝ ᱛᱮᱵᱚᱱ ᱞᱟᱹᱲᱦᱟᱹᱭ ᱠᱟᱱ ᱜᱮᱭᱟ᱾ ᱟᱫᱚ ᱫᱩᱠ ᱵᱩᱡᱷᱟᱹᱜ ᱠᱟᱱᱟ ᱱᱚᱝᱠᱟ ᱡᱮ ᱡᱟᱦᱟᱸᱭ ᱜᱮ ᱱᱟᱦᱟᱜ ᱟᱵᱚ ᱟᱹᱫᱤᱵᱟᱹᱥᱤ ᱵᱚᱭᱦᱟ ᱠᱚᱠᱚ ᱪᱟᱞᱟᱜ ᱠᱟᱱᱟ MLA, MP ᱠᱟᱛᱮᱫ, ᱟᱵᱚ ᱟᱸᱥ ᱫᱚᱦᱚ ᱠᱟᱛᱮ ᱩᱱᱠᱩ ᱵᱷᱳᱴ ᱵᱚᱱ ᱮᱢᱟ ᱠᱚ ᱠᱟᱱᱟ ᱡᱮ ᱟᱵᱚᱣᱟᱜ ᱡᱟᱹᱛᱤ ᱫᱷᱚᱨᱚᱢ ᱥᱟᱶᱛᱟ ᱞᱟᱹᱜᱤᱫ ᱠᱤᱪᱷᱩ ᱠᱚ ᱚᱸᱰᱮ ᱟᱹᱭᱫᱟᱹᱨᱤ ᱠᱚ ᱫᱟᱹᱵᱤᱭᱟ᱾ ᱫᱩᱠ ᱵᱩᱡᱷᱟᱹᱜ ᱠᱟᱱᱟ, ᱩᱱᱠᱩ ᱚᱱᱟ ᱴᱳᱴᱟᱞᱤ ᱵᱟᱠᱚ ᱞᱟᱹᱭᱮᱜᱼᱟ᱾ ᱟᱫᱚ ᱱᱚᱣᱟ ᱞᱮ ᱨᱟᱹᱜᱤ ᱡᱟᱣᱨᱟᱜ ᱠᱟᱱᱟ, ᱵᱟ ᱱᱚᱣᱟ ᱵᱚᱱ ᱨᱟᱹᱜᱤᱜ ᱠᱟᱱᱟ ᱟᱵᱚ ᱥᱟᱱᱛᱟᱲ ᱠᱚ, ᱟᱹᱫᱤᱵᱟᱹᱥᱤ ᱠᱚ, ᱦᱤᱡᱩᱜ ᱠᱟᱱ 24 ᱤᱞᱮᱠᱥᱚᱱ ᱨᱮᱫᱚ ᱩᱱᱠᱩ ᱫᱚ ᱴᱳᱴᱟᱞᱤ ᱴᱚᱞᱟ ᱠᱚᱫᱚ ᱱᱟᱦᱟᱜ ᱵᱟᱞᱮ ᱵᱚᱞᱚ ᱦᱚᱪᱚ ᱟᱠᱚᱣᱟ᱾ ᱱᱚᱣᱟ ᱫᱚ ᱟᱯᱮ ᱯᱮ ᱨᱟᱭ ᱱᱟᱦᱟᱜ ᱯᱮ ᱦᱚᱸ, ᱨᱟᱭ ᱟᱵᱚᱱ, ᱱᱚᱣᱟ ᱫᱚ ᱨᱟᱭ ᱦᱩᱭ ᱠᱮᱜᱼᱟ ᱵᱚᱱ ᱱᱟᱦᱟᱜ, ᱟᱫᱚ ᱴᱳᱴᱟᱞᱤ ᱵᱟᱝᱟ᱾ ᱟᱫᱚ ᱟᱵᱚ ᱫᱚ ᱩᱱᱠᱩ ᱟᱵᱚ ᱪᱟᱞᱟᱣ ᱠᱟᱛᱮᱫ, ᱱᱮᱛᱟ ᱵᱮᱱᱟᱣ ᱠᱟᱛᱮᱫ, ᱢᱚᱱᱛᱨᱤ ᱵᱮᱱᱟᱣ ᱠᱟᱛᱮᱫ ᱡᱩᱫᱤ ᱟᱵᱚᱣᱟᱜ ᱡᱟᱹᱛᱤ ᱥᱟᱶᱛᱟ ᱞᱟᱹᱜᱤᱫ ᱱᱟᱥᱮ ᱦᱚᱸ ᱵᱟᱠᱚ ᱪᱤᱱᱛᱟᱹᱭᱟ, ᱱᱟᱥᱮ ᱵᱟᱠᱚ ᱠᱟᱹᱢᱤᱭᱟ, ᱟᱫᱚ ᱩᱱᱠᱩ ᱫᱚ ᱚᱱᱠᱟ ᱜᱮ ᱞᱟᱜᱟ ᱱᱟᱦᱟᱜ ᱩᱰᱩᱠ ᱦᱩᱭᱩᱜᱼᱟ᱾ ᱱᱩᱠᱤᱱ ᱰᱤᱥᱴᱨᱤᱠᱴ ᱡᱚᱜᱚ ᱯᱟᱨᱜᱟᱱᱟ ᱠᱟᱛᱷᱟ ᱞᱮᱠᱟᱛᱮ ᱱᱚᱣᱟ ᱵᱟᱲᱟᱭ ᱧᱟᱢᱮᱱᱟ, ᱡᱟᱦᱟᱸ ᱛᱤᱱᱟᱹᱜ ᱜᱮ ᱟᱹᱫᱤᱵᱟᱹᱥᱤ ᱡᱟᱦᱟᱸ ᱴᱚᱴᱷᱟ ᱠᱚᱨᱮ ᱜᱮ, ᱡᱟᱦᱟᱸ ᱫᱤᱥᱚᱢ ᱠᱚᱨᱮ ᱜᱮ ᱢᱮᱱᱟᱜ ᱠᱚᱣᱟ, ᱢᱮᱱᱠᱷᱟᱱ ᱥᱚᱨᱠᱟᱨ ᱯᱟᱥᱴᱟ ᱠᱷᱚᱱᱟᱜ ᱱᱤᱛ ᱫᱷᱟᱹᱵᱤᱡ ᱛᱮ ᱪᱮᱫ ᱦᱚᱸ ᱜᱚᱲᱚ ᱥᱩᱵᱤᱫᱷᱟ ᱵᱟᱝ ᱠᱚ ᱧᱟᱢᱮᱜᱼᱟ᱾ ᱚᱱᱟ ᱤᱫᱤ ᱠᱟᱛᱮ ᱜᱮ ᱱᱩᱠᱤᱱ ᱱᱚᱣᱟ ᱦᱚᱸᱠᱤᱱ ᱞᱟᱹᱭ ᱦᱚᱪᱚᱭᱟ, ᱦᱤᱡᱩᱜ ᱠᱟᱱ 2024 ᱤᱞᱮᱠᱥᱚᱱ ᱛᱮᱫᱚ ᱱᱩᱠᱩ ᱫᱚ ᱡᱟᱦᱟᱸ ᱛᱤᱱᱟᱹᱜ ᱱᱮᱛᱟ ᱢᱚᱱᱛᱨᱤ ᱠᱚᱫᱚ ᱚᱲᱟᱜ ᱵᱟᱝ ᱠᱚ ᱵᱚᱞᱚ ᱦᱚᱪᱚ ᱟᱠᱚ ᱢᱮᱱᱛᱮ ᱠᱤᱱ ᱞᱟᱹᱭ ᱛᱚᱨᱟᱭᱮᱜᱼᱟ᱾ ᱛᱚ ᱱᱤᱛᱚᱜ ᱵᱚᱱ ᱧᱮᱞᱟ, ᱫᱤᱥᱚᱢ ᱯᱷᱩᱨᱜᱟᱹᱞ ᱠᱟᱛᱮ 75 ᱥᱟᱞ ᱦᱩᱭᱱᱟ, ᱟᱹᱫᱤᱵᱟᱹᱥᱤ ᱫᱚ ᱟᱹᱫᱤᱵᱟᱹᱥᱤ ᱡᱟᱭᱜᱟ ᱨᱮᱜᱮ ᱢᱮᱱᱟᱜ ᱠᱚᱣᱟ, ᱢᱮᱱᱠᱷᱟᱱ ᱩᱱᱠᱩ ᱫᱚ ᱪᱮᱛᱟᱱ ᱫᱚ ᱵᱟᱝ ᱠᱚ ᱞᱟᱦᱟ ᱫᱟᱲᱮ ᱠᱟᱜᱼᱟ᱾ ᱟᱠᱚᱣᱟᱜ ᱯᱟᱹᱨᱥᱤ, ᱟᱠᱚᱣᱟᱜ ᱫᱷᱚᱨᱚᱢ ᱫᱚ ᱤᱱᱠᱟᱹ ᱜᱮ ᱢᱮᱱᱟᱜ ᱛᱟᱠᱚᱣᱟ, ᱪᱮᱫ ᱞᱮᱠᱟ ᱞᱟᱛᱟᱨ ᱨᱮ ᱢᱮᱱᱟᱜ ᱛᱟᱠᱚᱣᱟ, ᱤᱱᱠᱟᱹ ᱞᱟᱛᱟᱨ ᱨᱮ ᱢᱮᱱᱟᱜ ᱛᱟᱠᱚᱣᱟ᱾ ᱱᱚᱣᱟ ᱵᱟᱵᱚᱫ ᱛᱮ ᱱᱚᱰᱮ ᱱᱚᱣᱟ ᱱᱤᱲᱚᱜᱤᱨᱤ ᱵᱞᱚᱠ ᱠᱷᱚᱱᱟᱜ ᱯᱟᱨᱜᱟᱱᱟ ᱵᱟᱵᱟ ᱛᱟᱹᱠᱤᱱ ᱠᱤᱱ ᱪᱷᱟᱹᱴᱭᱟᱹᱨ ᱠᱟᱱᱟ, ᱛᱮᱦᱮᱧ ᱠᱤᱱ ᱪᱷᱟᱹᱴᱭᱟᱹᱨ ᱠᱟᱱᱟ, ᱩᱱᱠᱤᱱ ᱠᱟᱹᱴᱤᱡ ᱵᱚᱱ ᱠᱩᱞᱤ ᱧᱚᱜ ᱠᱤᱱᱟ᱾ ᱟᱹᱞᱤᱧ ᱫᱚ ᱯᱨᱚᱵᱷᱟᱛ ᱢᱩᱨᱢᱩ᱾ ᱛᱮᱦᱮᱧ ᱱᱚᱣᱟ ᱱᱤᱲᱚᱜᱤᱨᱤ ᱵᱞᱚᱠ ᱤᱫᱤ ᱠᱟᱛᱮ ᱯᱟᱨᱜᱟᱱᱟ ᱞᱮᱠᱟ ᱠᱚ ᱵᱟᱪᱷᱟᱣ ᱠᱮᱫ ᱞᱤᱧᱟ᱾ ᱜᱚᱢᱠᱮ, ᱟᱹᱵᱤᱱ ᱯᱟᱨᱜᱟᱱᱟ ᱠᱟᱛᱮ ᱢᱟᱲᱟᱝ ᱥᱮᱫ ᱪᱮᱫ ᱠᱟᱹᱢᱤ ᱦᱚᱨᱟ ᱠᱚᱵᱤᱱ ᱩᱭᱦᱟᱹᱨ ᱟᱠᱟᱫᱼᱟ? ᱡᱟᱦᱟᱸ ᱜᱮ ᱱᱤᱛ ᱦᱟᱹᱵᱤᱡ ᱛᱮ ᱟᱵᱚ ᱡᱟᱦᱟᱸ ᱟᱹᱫᱤᱵᱟᱹᱥᱤ ᱠᱚ ᱯᱷᱩᱨᱜᱟᱹᱞ ᱟᱠᱟᱱ ᱤᱫᱤ ᱠᱟᱛᱮ ᱱᱤᱛ ᱦᱟᱹᱵᱤᱡ ᱦᱚᱸ ᱪᱮᱫ ᱦᱚᱸ ᱥᱟᱦᱟᱡᱽᱡᱚ ᱜᱚᱲᱚ ᱥᱚᱯᱚᱦᱚᱫ ᱵᱟᱠᱚ ᱧᱟᱢ ᱟᱠᱟᱫᱼᱟ᱾ ᱟᱨ ᱟᱵᱚᱨᱮᱱ ᱟᱹᱫᱤᱵᱟᱹᱥᱤ ᱥᱟᱱᱛᱟᱲ ᱠᱚ ᱱᱤᱛ ᱦᱟᱹᱵᱤᱡ ᱦᱤᱴᱟᱹᱝ ᱡᱷᱟᱲᱟᱝ ᱨᱮ ᱢᱮᱱᱟᱜ ᱠᱚᱣᱟ᱾ ᱟᱨ ᱩᱱᱠᱩ ᱠᱚ ᱪᱮᱫ ᱞᱮᱠᱟᱨᱮ ᱜᱚᱴᱟ ᱢᱤᱫᱴᱟᱝ ᱰᱟᱦᱟᱨ ᱛᱮᱠᱚ ᱛᱟᱲᱟᱢᱟ ᱟᱨ ᱯᱷᱩᱨᱜᱟᱹᱞ ᱨᱮᱱᱟᱜ ᱥᱤᱵᱤᱞ ᱵᱚᱱ ᱦᱟᱛᱟᱣᱟ᱾ ᱟᱨ ᱴᱚᱞᱟ ᱯᱟᱲᱟ ᱨᱮ ᱡᱟᱦᱟᱸ ᱜᱮ ᱡᱟᱹᱛᱤ ᱫᱷᱚᱨᱚᱢ ᱠᱚ ᱵᱚᱦᱮᱞᱮᱜᱼᱟ, ᱩᱱᱠᱩ ᱠᱚᱵᱚᱱ ᱦᱟᱞᱟᱝ ᱥᱟᱢᱴᱟᱣ ᱤᱫᱤ ᱠᱚᱣᱟ ᱮᱵᱚᱝ ᱟᱵᱚ ᱢᱤᱫᱴᱟᱝ ᱰᱟᱦᱟᱨ ᱛᱮᱵᱚᱱ ᱛᱟᱲᱟᱢᱟ᱾ ᱦᱳᱭ ᱜᱚᱢᱠᱮ, ᱟᱨ ᱛᱮᱦᱮᱧᱟᱜ ᱫᱩᱯᱲᱩᱵ ᱨᱮ ᱚᱠᱟ ᱚᱠᱟ ᱴᱚᱞᱟ ᱠᱷᱚᱱᱟᱜ, ᱢᱟᱱᱮ ᱚᱠᱟ ᱚᱠᱟ ᱯᱚᱧᱪᱟᱭᱮᱛ ᱠᱷᱚᱱᱟᱜ ᱠᱚ ᱥᱮᱴᱮᱨ? ᱟᱵᱚ ᱜᱚᱴᱟ ᱱᱤᱲᱚᱜᱤᱨᱤ ᱵᱞᱚᱠ ᱨᱮᱱ ᱵᱚᱱ ᱦᱮᱡ ᱟᱠᱟᱱᱟ᱾ ᱜᱚᱴᱟ, ᱦᱚᱸ, ᱜᱚᱴᱟ ᱱᱤᱲᱚᱜᱤᱨᱤ ᱵᱞᱚᱠ᱾ ᱢᱟᱱᱮ ᱥᱚᱨᱠᱟᱨ ᱥᱟᱞᱟᱜ ᱞᱟᱹᱲᱦᱟᱹᱭ ᱞᱟᱹᱜᱤᱫ ᱪᱮᱫ ᱞᱮᱠᱟ ᱢᱮᱱᱟᱜ ᱯᱮᱭᱟ? ᱞᱟᱹᱲᱦᱟᱹᱭ ᱞᱟᱹᱜᱤᱫ ᱫᱚ ᱢᱤᱫ ᱡᱩᱢᱤᱫ ᱠᱟᱛᱮ ᱡᱚᱛᱚ ᱦᱚᱲ ᱵᱚᱱ ᱞᱟᱹᱲᱦᱟᱹᱭ ᱞᱮᱠᱷᱟᱱ ᱫᱚ ᱥᱚᱨᱠᱟᱨ ᱟᱵᱚᱣᱟᱜ ᱠᱟᱛᱷᱟᱭ ᱟᱸᱡᱚᱢᱟ᱾ ᱟᱵᱚ ᱡᱩᱫᱤ ᱦᱤᱴᱟᱹᱝ ᱡᱷᱟᱲᱟᱝ ᱱᱚᱝᱠᱟ ᱜᱮᱵᱚᱱ ᱛᱟᱦᱮᱱᱟ, ᱟᱹᱛᱩ ᱫᱤᱥᱚᱢ ᱠᱚᱨᱮ ᱵᱟᱵᱚ ᱟᱸᱡᱚᱢᱟ, ᱴᱚᱞᱟ ᱨᱮᱱ ᱠᱚ ᱦᱚᱲ ᱠᱚ ᱵᱟᱵᱚ ᱟᱸᱡᱚᱢ ᱞᱮᱠᱷᱟᱱ ᱚᱱᱠᱟ ᱜᱮ ᱥᱮᱫᱟᱭ ᱞᱮᱠᱟ ᱜᱮᱵᱚᱱ ᱛᱟᱦᱮᱱᱟ ᱟᱨ ᱟᱵᱚ ᱫᱚ ᱚᱱᱠᱟ ᱜᱮ ᱱᱤᱪᱟᱨ ᱱᱟᱪᱟᱨ ᱱᱤᱫᱷᱟᱹᱱ ᱜᱮᱵᱚᱱ ᱛᱟᱦᱮᱱᱟ᱾ ᱧᱮᱞᱟᱵᱚᱱ ᱟᱹᱫᱤᱵᱟᱹᱥᱤ ᱠᱚ ᱵᱷᱤᱛᱤᱨ ᱨᱮ ᱟᱹᱰᱤ ᱢᱟᱨᱟᱝ ᱨᱮᱛᱮᱡ᱾ ᱱᱚᱣᱟ ᱨᱮᱛᱮᱡ ᱧᱮᱞᱚᱜ ᱠᱟᱱᱟ ᱱᱤᱛᱚᱜ ᱜᱟᱶᱛᱟ ᱠᱚᱵᱚᱱ ᱧᱮᱞ ᱠᱚᱣᱟ, ᱯᱟᱱ ᱫᱚᱠᱟᱱ ᱞᱮᱠᱟ ᱜᱟᱶᱛᱟ, ᱯᱟᱱ ᱫᱚᱠᱟᱱ ᱫᱚ ᱠᱚᱢᱚᱜᱼᱟ, ᱮᱱᱛᱮ ᱨᱮᱦᱚᱸ ᱜᱟᱶᱛᱟ ᱫᱚ ᱡᱟᱹᱥᱛᱤᱜᱼᱟ᱾ ᱛᱚ ᱚᱱᱠᱟ ᱞᱮᱠᱟ ᱱᱚᱣᱟ ᱢᱟᱹᱡᱷᱤ ᱯᱟᱨᱜᱟᱱᱟ ᱜᱟᱶᱛᱟ ᱫᱚ ᱱᱟᱦᱟᱜ ᱟᱹᱰᱤ ᱥᱮᱫᱟᱭ ᱠᱷᱚᱱᱟᱜ ᱢᱮᱱᱟᱜ ᱟᱹᱜᱩ ᱟᱠᱟᱫ ᱛᱟᱠᱚᱣᱟ ᱟᱨ ᱱᱤᱛᱚᱜ ᱦᱚᱸ ᱠᱚ ᱵᱟᱧᱪᱟᱣ ᱫᱚᱦᱚ ᱟᱠᱟᱫᱼᱟ᱾ ᱛᱚ ᱛᱟᱞᱟ ᱨᱮᱫᱚ ᱠᱟᱹᱴᱤᱡ ᱦᱤᱴᱟᱹᱝ ᱡᱷᱟᱲᱟᱝ ᱞᱮᱱᱛᱮ, ᱵᱟᱠᱷᱟᱱ ᱚᱱᱟ ᱜᱟᱶᱛᱟ ᱡᱩᱫᱤ ᱢᱟᱲᱟᱝ ᱴᱷᱤᱠ ᱥᱮ ᱡᱩᱫᱤ ᱪᱟᱞᱟᱣ ᱠᱚᱜᱼᱟ, ᱮᱱᱠᱷᱟᱱ ᱱᱤᱛ ᱫᱷᱟᱹᱵᱤᱡ ᱛᱮ ᱱᱩᱠᱩ ᱟᱹᱫᱤᱵᱟᱹᱥᱤ ᱫᱚ ᱱᱚᱝᱠᱟ ᱞᱟᱛᱟᱨ ᱨᱮ ᱵᱟᱝ ᱠᱚ ᱧᱩᱨ ᱠᱚᱜᱼᱟ᱾ ᱮᱱᱛᱮᱠᱷᱟᱱ ᱱᱤᱛᱚᱜ ᱱᱚᱰᱮᱱ ᱠᱤᱱ ᱟᱵᱚ ᱡᱚᱜᱚ ᱯᱟᱨᱜᱟᱱᱟ ᱵᱟᱵᱟ ᱛᱟᱹᱠᱤᱱ ᱱᱟᱥᱮ ᱩᱰᱤᱡ ᱵᱚᱱ ᱠᱩᱞᱤ᱾ ᱟᱹᱞᱤᱧ ᱫᱚ ᱦᱟᱸᱜ ᱱᱤᱞᱜᱤᱨᱤ ᱢᱩᱞᱩᱠ ᱨᱮ ᱡᱚᱜᱚ ᱯᱟᱨᱜᱟᱱᱟ ᱦᱟᱸᱜ᱾ ᱟᱯᱮ ᱱᱤᱞᱜᱤᱨᱤ ᱵᱞᱚᱠ ᱨᱮ ᱪᱮᱫ ᱠᱚᱯᱮ ᱮᱴᱠᱮᱴᱚᱬᱮᱜ ᱠᱟᱱᱟ ᱥᱮ ᱵᱟᱝ? ᱱᱤᱞᱜᱤᱨᱤ ᱵᱞᱚᱠ ᱨᱮᱫᱚ ᱡᱟᱦᱳ ᱥᱟᱱᱛᱟᱲ ᱦᱚᱲ ᱠᱚ, ᱟᱵᱚ ᱥᱟᱨᱱᱟ ᱫᱷᱚᱨᱚᱢ ᱦᱚᱲ ᱠᱚ ᱮᱠᱚᱛᱟ ᱵᱟᱹᱱᱩᱜ ᱟᱹᱱᱤᱡ᱾ ᱡᱟᱦᱟᱸ ᱩᱱᱠᱩ ᱦᱟᱸᱜ ᱮᱠᱚᱛᱟ ᱞᱟᱹᱜᱤᱫ ᱡᱟᱦᱟᱸ ᱱᱚᱣᱟ ᱛᱮᱦᱮᱧ ᱟᱨᱟᱜ ᱫᱟᱹᱦᱲᱤ ᱦᱟᱸᱜ ᱞᱮ, ᱥᱟᱥᱟᱝ ᱫᱟᱹᱦᱲᱤ ᱞᱤᱧ ᱦᱚᱨᱚᱜ ᱟᱠᱟᱫ, ᱚᱱᱟ ᱟᱹᱞᱤᱧ ᱦᱟᱸᱜ ᱞᱤᱧ ᱯᱩᱨᱟᱹᱣᱟ ᱢᱮᱱᱛᱮ ᱱᱤᱞᱜᱤᱨᱤ ᱢᱩᱞᱩᱠ ᱨᱮ ᱟᱹᱞᱤᱧᱟᱜ ᱟᱥᱟ᱾ ᱟᱥᱟ᱾ ᱟᱨ ᱛᱤᱱᱟᱹᱜ ᱜᱟᱱ ᱟᱹᱫᱤᱵᱟᱹᱥᱤ ᱢᱮᱱᱟᱜ ᱯᱮᱭᱟ, ᱛᱤᱱᱟᱹᱜ ᱞᱟᱠᱷ ᱜᱟᱱ ᱱᱚᱣᱟ ᱱᱤᱲᱚᱜᱤᱨᱤ ᱵᱞᱚᱠ ᱨᱮ? ᱱᱚᱣᱟ ᱯᱟᱠᱷᱟᱯᱟᱠᱷᱤ ᱞᱚᱠᱠᱷᱮ ᱪᱮᱛᱟᱱ ᱨᱮ ᱢᱮᱱᱟᱜ ᱞᱮᱭᱟ ᱟᱞᱮ ᱟᱹᱫᱤᱵᱟᱹᱥᱤ ᱦᱚᱲ ᱜᱮ᱾ ᱛᱤᱱᱟᱹᱜ ᱴᱤ ᱯᱚᱧᱪᱟᱭᱮᱛ ᱛᱟᱯᱮ ᱟᱯᱮ? ᱟᱞᱮ ᱱᱚᱣᱟ ᱱᱤᱲᱟᱹᱜᱤ ᱨᱮ 25ᱴᱤ ᱯᱚᱧᱪᱟᱭᱮᱛ ᱢᱮᱱᱟᱜ ᱞᱮᱭᱟ ᱦᱟᱸᱜ᱾ 25ᱴᱤ ᱯᱚᱧᱪᱟᱭᱮᱛ ᱡᱟᱠᱟᱛ ᱛᱮᱦᱮᱧ ᱫᱚ ᱯᱮ ᱦᱮᱡ ᱜᱚᱴᱟ ᱜᱮ, ᱦᱚᱸ, 25ᱴᱤ ᱯᱚᱧᱪᱟᱭᱮᱛ ᱜᱮ, ᱟᱨ ᱥᱟᱱᱛᱟᱲ, ᱢᱩᱸᱰᱟᱹ, ᱞᱟᱲᱠᱟ ᱡᱷᱚᱛᱚ ᱟᱵᱚ ᱟᱹᱫᱤᱵᱟᱹᱥᱤ ᱜᱮ ᱦᱟᱸᱜ ᱢᱮᱱᱟᱜ ᱠᱚᱣᱟ ᱦᱟᱸᱜ᱾ ᱥᱠᱩᱞ ᱠᱚᱨᱮ ᱱᱚᱣᱟ ᱚᱞᱪᱤᱠᱤ ᱛᱮᱠᱚ ᱯᱟᱲᱦᱟᱜ ᱠᱟᱱᱟ ᱥᱮ ᱵᱟᱝᱟ ᱟᱯᱮ ᱥᱮᱫ? ᱚᱞᱪᱤᱠᱤ ᱱᱚᱰᱮ ᱠᱷᱩᱵ ᱠᱚᱢ ᱪᱟᱹᱞᱩ ᱟᱠᱟᱱᱟ, ᱵᱟᱝ ᱠᱚ ᱯᱟᱲᱦᱟᱜ ᱠᱟᱱᱟ᱾ ᱵᱟᱝ ᱠᱚ ᱯᱟᱲᱦᱟᱜ ᱠᱟᱱᱟ᱾ ᱟᱹᱰᱤ ᱟᱭᱢᱟ ᱥᱟᱨᱦᱟᱣ᱾ ᱯᱟᱞᱮᱫ ᱱᱤᱛᱚᱜ ᱧᱮᱞ ᱧᱟᱢᱚᱜ ᱠᱟᱱᱟ, ᱱᱩᱠᱩ ᱟᱹᱫᱤᱵᱟᱹᱥᱤ ᱠᱚ ᱡᱟᱦᱟᱸ ᱛᱤᱱᱟᱹᱜ ᱟᱠᱚᱣᱟᱜ ᱯᱟᱹᱨᱥᱤ ᱢᱮᱱᱟᱜ ᱛᱟᱠᱚᱣᱟ, ᱥᱟᱱᱛᱟᱲᱤ ᱚᱞᱪᱤᱠᱤ ᱯᱟᱹᱨᱥᱤ, ᱱᱩᱠᱩ ᱢᱟᱹᱡᱷᱤ ᱯᱟᱨᱜᱟᱱᱟ ᱟᱱ ᱛᱮᱜᱮ ᱯᱟᱞᱮᱫ ᱚᱱᱟ ᱦᱚᱸ ᱞᱟᱹᱜᱩᱜᱼᱟ᱾ ᱟᱨ ᱦᱤᱡᱩᱜ ᱠᱟᱱ ᱥᱮᱱᱥᱟᱥ ᱨᱮᱦᱚᱸ ᱱᱚᱣᱟ ᱥᱟᱨᱱᱟ ᱫᱷᱚᱨᱚᱢ ᱱᱟᱦᱟᱜ ᱚᱠᱟ ᱠᱚ ᱢᱮᱛᱟᱜ ᱠᱟᱱᱟ, ᱟᱠᱚᱣᱟᱜ ᱠᱚᱞᱚᱢ ᱠᱳᱰ ᱯᱟᱞᱮᱫ ᱦᱚᱸᱠᱚ ᱚᱱᱟ ᱦᱚᱸᱠᱚ ᱧᱟᱢᱟ᱾ ᱟᱨ ᱱᱤᱛᱚᱜ ᱧᱮᱞᱚᱜ ᱠᱟᱱᱟ ᱱᱩᱠᱩ ᱟᱹᱫᱤᱵᱟᱹᱥᱤ ᱠᱚ ᱵᱷᱤᱛᱤᱨ ᱨᱮᱜᱮ ᱢᱤᱫᱴᱤᱡ ᱟᱭᱳ ᱦᱚᱲ ᱱᱟᱦᱟᱜ ᱨᱟᱥᱴᱨᱚᱯᱚᱛᱤ ᱠᱟᱱᱟ, ᱫᱨᱳᱯᱚᱫᱤ ᱢᱩᱨᱢᱩ᱾ ᱚᱱᱟ ᱤᱫᱤ ᱠᱟᱛᱮ ᱜᱮ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ᱾ ᱛᱚ ᱪᱮᱫ ᱚᱱᱟ ᱠᱚ ᱤᱫᱤ ᱠᱟᱛᱮ ᱪᱮᱫ ᱫᱟᱹᱵᱤ ᱠᱚ ᱠᱟᱹᱴᱤᱡ ᱠᱚ ᱫᱚᱦᱚ ᱧᱚᱜ ᱠᱟᱹᱴᱤᱡ ᱠᱩᱞᱤ ᱧᱚᱜ᱾ ᱧᱩᱛᱩᱢ ᱫᱚ ᱨᱟᱡᱽ ᱠᱤᱥᱳᱨ ᱴᱩᱰᱩ᱾ ᱟᱹᱞᱤᱧᱟᱜ ᱟᱹᱛᱩ ᱫᱚ ᱦᱩᱭᱩᱜ ᱠᱟᱱᱟ ᱦᱤᱲᱤᱜᱟᱸ ᱪᱟᱸᱫᱤᱯᱩᱨ ᱠᱷᱚᱱ ᱞᱤᱧ ᱦᱮᱡ ᱟᱠᱟᱱᱟ᱾ ᱟᱫᱚ ᱜᱚᱢᱠᱮ, ᱱᱤᱛᱚᱜ ᱟᱯᱮ ᱱᱟᱦᱟᱜ ᱨᱟᱥᱴᱨᱚᱯᱚᱛᱤ ᱮᱱᱟ, ᱛᱚ ᱪᱮᱫ ᱠᱚ ᱱᱟᱦᱟᱜ ᱚᱱᱠᱟ ᱫᱟᱹᱵᱤ ᱠᱚᱯᱮ ᱫᱚᱦᱚᱭᱮᱫᱼᱟ ᱥᱮ ᱵᱟᱝ ᱜᱮ? ᱨᱟᱥᱴᱨᱚᱯᱚᱛᱤ ᱡᱮᱦᱮᱛᱩ ᱟᱵᱚ ᱡᱟᱹᱛᱤ ᱨᱤᱱᱤᱡ ᱮ ᱦᱩᱭ ᱟᱠᱟᱱ ᱛᱟᱵᱚᱱᱟ, ᱛᱚ ᱟᱹᱰᱤ ᱨᱟᱹᱥᱠᱟᱹ ᱨᱮᱱᱟᱜ ᱠᱟᱛᱷᱟ᱾ ᱢᱮᱱᱠᱷᱟᱱ ᱨᱟᱹᱥᱠᱟᱹ ᱠᱟᱛᱮᱫ ᱢᱟ ᱵᱟᱝ ᱦᱩᱭᱩᱜᱼᱟ, ᱢᱮᱱᱟ ᱟᱵᱚᱣᱟᱜ ᱛᱤᱱᱟᱹᱝ ᱦᱚᱠ, ᱚᱱᱟ ᱠᱚ ᱩᱱᱤ ᱵᱚᱱ ᱵᱟᱰᱟᱭ ᱦᱚᱪᱚᱭᱮᱭᱟ᱾ ᱛᱚᱵᱮ ᱨᱮ ᱥᱮᱫ ᱢᱤᱫᱴᱟᱝ ᱜᱤᱫᱽᱨᱟᱹᱭ ᱨᱟᱜ ᱞᱮᱱᱟᱭ, ᱟᱭᱳ ᱫᱚ ᱛᱚᱣᱟᱭ ᱮᱢᱟᱭᱟ᱾ ᱟᱵᱚ ᱡᱩᱫᱤ ᱵᱟᱵᱚᱱ ᱨᱟᱜᱟ, ᱛᱚᱵᱮ ᱠᱷᱟᱱ ᱟᱭᱳ ᱛᱚᱣᱟᱭ ᱮᱢᱟ ᱵᱚᱱᱟ ᱪᱮᱫ ᱞᱮᱠᱟᱨᱮ? ᱚᱱᱟᱛᱮ ᱛᱮᱦᱮᱧ ᱡᱮ ᱱᱚᱣᱟ ᱚᱠᱟ ᱯᱟᱨᱜᱟᱱᱟ ᱢᱤᱫᱩᱱ ᱫᱩᱲᱩᱵ ᱞᱮᱱ ᱛᱟᱦᱮᱸᱫ, ᱚᱸᱰᱮ ᱯᱟᱨᱜᱟᱱᱟ ᱵᱟᱵᱟ ᱠᱚᱠᱚ ᱵᱟᱪᱷᱟᱣ ᱠᱮᱫ ᱠᱚᱣᱟ ᱠᱚ ᱟᱨ ᱠᱚ ᱪᱷᱟᱹᱴᱭᱟᱹᱨ ᱠᱮᱫ ᱠᱚᱣᱟ᱾ ᱟᱨ ᱱᱚᱰᱮ ᱡᱮ ᱚᱱᱟ ᱤᱭᱟᱹᱨᱮ ᱟᱵᱚ ᱵᱞᱚᱠ ᱨᱮᱱ, ᱵᱞᱚᱠ ᱣᱟᱭᱤᱡᱽ ᱛᱮ ᱚᱠᱚᱭ ᱦᱟᱸᱜ ᱱᱩᱠᱩ ᱯᱩᱱᱭᱟᱹ ᱵᱟᱵᱟ ᱛᱟᱠᱚ ᱞᱮ ᱵᱟᱪᱷᱟᱣ ᱠᱟᱛᱮᱫ ᱟᱨ ᱵᱟᱝ ᱫᱟᱹᱦᱲᱤ ᱠᱚᱠᱚ ᱮᱢ ᱠᱟᱛᱮᱫ ᱞᱮ ᱥᱟᱨᱦᱟᱣ ᱠᱮᱫ ᱠᱚᱣᱟ᱾ ᱩᱱᱠᱩ ᱫᱚ ᱟᱠᱚ ᱢᱟᱹᱱ ᱞᱮ ᱮᱢᱟᱫ ᱠᱚᱣᱟ, ᱡᱟᱦᱟᱸ ᱠᱤ ᱟᱵᱚ ᱥᱟᱱᱛᱟᱲ ᱡᱟᱹᱛᱤ ᱨᱮᱱᱟᱜ ᱨᱟᱭᱨᱤᱛᱤ, ᱟᱹᱨᱤᱪᱟᱹᱞᱤ, ᱵᱤᱦᱤᱛ, ᱞᱟᱠᱪᱟᱨ ᱠᱚ ᱪᱮᱫ ᱞᱮᱠᱟᱨᱮ ᱚᱱᱟ ᱠᱚ ᱫᱚᱦᱚᱭᱟᱠᱚ᱾ ᱟᱨ ᱢᱟᱹᱡᱷᱤ ᱵᱟᱵᱟ ᱠᱚ, ᱡᱚᱜᱽ ᱢᱟᱹᱡᱷᱤ ᱠᱚ, ᱯᱟᱨᱟᱱᱤᱠ ᱠᱚ, ᱱᱟᱭᱠᱮ ᱠᱚ, ᱜᱚᱰᱮᱛ ᱠᱚ, ᱩᱱᱠᱩᱣᱟᱜ ᱠᱟᱹᱢᱤ ᱦᱚᱨᱟ ᱠᱚ ᱪᱮᱫ ᱠᱟᱱᱟ, ᱱᱚᱣᱟ ᱫᱚ ᱡᱤᱱᱛᱤ ᱯᱟᱹᱦᱤᱞ ᱡᱮᱨᱚᱠᱚᱢ ᱛᱟᱦᱮᱸ ᱠᱟᱱᱟ, ᱚᱱᱠᱟ ᱜᱮ ᱛᱟᱦᱮᱸ ᱨᱩᱣᱟᱹᱲ ᱦᱚᱪᱚᱭ ᱢᱟᱠᱚ, ᱡᱤᱭᱟᱹᱲ ᱫᱚᱦᱚᱭ ᱢᱟᱠᱚ, ᱛᱚᱵᱮ ᱟᱱᱟᱜ ᱡᱮ ᱠᱤ ᱟᱵᱚᱣᱟᱜ ᱥᱟᱨᱱᱟ ᱫᱷᱚᱨᱚᱢ ᱫᱚ ᱡᱤᱭᱟᱹᱲᱚᱜᱼᱟ᱾ ᱱᱚᱰᱮ ᱜᱚᱢᱠᱮ ᱧᱮᱞᱚᱜ ᱠᱟᱱᱟ, ᱠᱤᱨᱭᱟᱹ ᱠᱚᱦᱚᱸ ᱯᱮ ᱦᱟᱛᱟᱣ ᱦᱚᱪᱚᱭᱮᱫ ᱠᱚᱣᱟ ᱪᱮᱫᱟᱜ? ᱱᱩᱠᱩ ᱡᱮ ᱚᱠᱟ ᱠᱤᱨᱭᱟᱹ ᱞᱮ ᱦᱟᱛᱟᱣ ᱦᱚᱪᱚᱭᱮᱫ ᱠᱚᱣᱟ, ᱡᱮ ᱩᱱᱠᱩ ᱟᱵᱚᱣᱟᱜ ᱥᱟᱱᱛᱟᱲ ᱡᱟᱹᱛᱤ ᱠᱷᱟᱹᱛᱤᱨ, ᱥᱟᱱᱛᱟᱲ ᱡᱟᱹᱛᱤ ᱵᱟᱠᱷᱨᱟ ᱡᱮᱨᱚᱠᱚᱢ ᱵᱮᱥ ᱠᱚ ᱠᱟᱹᱢᱤ ᱛᱟᱵᱚᱱ ᱢᱟ, ᱟᱨ ᱚᱠᱚᱭ ᱟᱵᱚᱣᱟᱜ ᱠᱷᱟᱨᱟᱯᱮ ᱠᱟᱹᱢᱤᱭᱮᱫᱼᱟ, ᱚᱱᱟ ᱤᱫᱤ ᱠᱟᱛᱮᱫ ᱟᱠᱚ ᱡᱮᱢᱛᱤ ᱥᱚᱨᱚ ᱠᱚ ᱩᱛᱛᱳᱞᱚᱱ ᱢᱟ ᱟᱨ ᱵᱟᱝ ᱠᱚ ᱫᱟᱹᱵᱤ ᱠᱚ ᱫᱚᱦᱚᱭ ᱢᱟ ᱡᱮ ᱟᱞᱮᱭᱟᱜ ᱱᱚᱣᱟ ᱫᱟᱹᱵᱤ ᱛᱟᱞᱮ, ᱱᱚᱣᱟ ᱫᱟᱹᱵᱤ ᱡᱮᱢᱚᱱ ᱯᱩᱨᱚᱱᱚᱜ ᱢᱟ᱾ ᱟᱨ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ, ᱛᱮᱦᱮᱧ ᱱᱩᱱᱟᱹᱜ ᱦᱚᱲ ᱥᱟᱢᱱᱟ ᱨᱮ ᱯᱩᱱ ᱦᱚᱲ ᱟᱞᱮ ᱫᱟᱹᱦᱲᱤ ᱞᱮ ᱮᱢᱟᱫ ᱠᱚᱣᱟᱞᱮ, ᱦᱮᱸ, ᱩᱱᱠᱩᱣᱟᱜ ᱯᱟᱣᱟᱨ ᱞᱮ ᱮᱢᱟᱫ ᱠᱚᱣᱟ ᱡᱮ ᱟᱯᱮ ᱟᱵᱚᱣᱟᱜ ᱱᱚᱣᱟ ᱡᱮ ᱵᱞᱚᱠ ᱨᱮ ᱪᱮᱫ ᱞᱮᱠᱟᱨᱮ ᱟᱵᱚ ᱢᱟᱹᱡᱷᱤ ᱯᱟᱨᱜᱟᱱᱟ ᱠᱚ ᱢᱤᱫ ᱠᱚᱣᱟ ᱯᱮ, ᱢᱤᱫᱴᱟᱝ ᱦᱚᱨ ᱛᱮᱵᱚᱱ ᱛᱟᱲᱟᱢᱟ, ᱢᱤᱫᱴᱟᱝ ᱫᱷᱚᱨᱚᱢ ᱨᱤᱱ ᱦᱚᱲ ᱠᱟᱱᱟ ᱵᱚᱱ, ᱢᱤᱫ ᱢᱟᱭᱟᱢ ᱛᱮᱵᱚᱱ ᱟᱹᱛᱩᱜᱼᱟ, ᱚᱱᱟ ᱡᱤᱢᱛᱤ ᱨᱤᱠᱟᱹ ᱠᱚ ᱫᱚᱦᱚᱭ ᱢᱟ᱾ ᱚᱱᱟᱜᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱡᱟᱦᱳ, ᱚᱱᱟ ᱫᱟᱹᱦᱲᱤ ᱨᱮᱱᱟᱜ ᱢᱟᱹᱱ ᱛᱮᱫ ᱠᱚ ᱫᱚᱦᱚᱭ ᱛᱟᱵᱚᱱ ᱢᱟ᱾ ᱟᱫᱚ ᱢᱟ, ᱤᱧ ᱫᱚ ᱤᱱᱟᱹᱜᱤᱧ ᱢᱮᱱᱮᱜᱼᱟ᱾ ᱟᱹᱰᱤ ᱟᱭᱢᱟ ᱥᱟᱨᱦᱟᱣ ᱜᱚᱢᱠᱮ, ᱡᱚᱦᱟᱨ᱾ ᱮᱱᱛᱮ ᱠᱷᱟᱱ ᱱᱚᱰᱮ ᱵᱟᱲᱟᱭᱮᱱᱟ, ᱟᱹᱫᱤᱵᱟᱹᱥᱤ ᱠᱚ ᱟᱠᱚ ᱯᱚᱨᱚᱢᱯᱚᱨᱟ ᱠᱚ ᱵᱟᱧᱪᱟᱣ ᱛᱟᱠᱚ ᱞᱟᱹᱜᱤᱫ, ᱚᱱᱟ ᱠᱷᱟᱹᱛᱤᱨ ᱛᱮ ᱛᱮᱦᱮᱧ ᱵᱞᱚᱠ ᱯᱟᱥᱴᱟ ᱠᱷᱚᱱᱟᱜ ᱯᱟᱨᱜᱟᱱᱟ ᱠᱚ ᱪᱷᱟᱹᱴᱭᱟᱹᱨᱮᱫ ᱠᱚᱣᱟ, ᱤᱱᱟᱹ ᱛᱟᱭᱚᱢ ᱯᱤᱲ ᱯᱟᱥᱴᱟ ᱠᱷᱚᱱᱟᱜ ᱯᱟᱨᱜᱟᱱᱟ ᱠᱚ ᱪᱷᱟᱹᱴᱭᱟᱹᱨᱮᱫ ᱠᱚᱣᱟ, ᱤᱱᱟᱹ ᱯᱚᱨᱮ ᱴᱚᱞᱟ ᱥᱮᱱ ᱠᱚ ᱪᱟᱞᱟᱜ ᱠᱟᱱᱟ᱾ ᱛᱮᱦᱮᱧ ᱱᱚᱰᱮ ᱩᱱᱠᱩ ᱡᱟᱦᱟᱸ ᱛᱤᱱᱟᱹᱜ ᱯᱟᱨᱜᱟᱱᱟ ᱱᱚᱣᱟ ᱵᱞᱚᱠ ᱨᱮᱠᱚ ᱪᱷᱟᱹᱴᱭᱟᱹᱨ ᱮᱱᱟ, ᱛᱮᱦᱮᱧ ᱩᱱᱠᱩ ᱠᱤᱨᱭᱟᱹ ᱠᱚ ᱦᱟᱛᱟᱣ ᱠᱮᱜᱼᱟ᱾ ᱚᱱᱟ ᱠᱤᱨᱭᱟᱹ ᱠᱚ ᱦᱟᱛᱟᱣ ᱠᱚ ᱵᱷᱤᱛᱤᱨ ᱨᱮᱠᱚ ᱛᱟᱦᱮᱸ ᱞᱮᱱᱟ ᱯᱟᱨᱜᱟᱱᱟ ᱠᱚᱫᱚ ᱱᱟᱦᱟᱜ ᱯᱨᱚᱵᱷᱟᱛ ᱢᱩᱨᱢᱩ, ᱩᱱᱠᱤᱱ ᱫᱚ ᱱᱟᱦᱟᱜ ᱵᱚᱱᱚᱛ ᱯᱟᱨᱜᱟᱱᱟ ᱞᱮᱠᱟᱛᱮ ᱠᱚ ᱪᱷᱟᱹᱴᱭᱟᱹᱨ ᱠᱮᱫ ᱠᱤᱱᱟ᱾ ᱟᱨ ᱚᱱᱟ ᱚᱱᱠᱟ ᱞᱮᱠᱟᱛᱮ ᱡᱚᱜᱚ ᱯᱟᱨᱜᱟᱱᱟ ᱞᱮᱠᱟᱛᱮ ᱫᱚ ᱱᱟᱦᱟᱜ ᱵᱤᱨᱟᱢ ᱢᱟᱨᱰᱤ ᱜᱚᱢᱠᱮ ᱛᱤᱠᱤᱱ ᱠᱚ ᱪᱷᱟᱹᱴᱭᱟᱹᱨ ᱠᱮᱫ ᱠᱤᱱᱟ᱾ ᱚᱱᱠᱟᱜᱮ ᱯᱟᱨᱟᱱᱤᱠ ᱞᱮᱠᱟᱛᱮ ᱞᱚᱠᱷᱢᱤ ᱫᱷᱚᱨᱚᱢ ᱢᱟᱨᱰᱤ ᱜᱚᱢᱠᱮ ᱛᱤᱠᱤᱱ ᱠᱚ ᱪᱷᱟᱹᱴᱭᱟᱹᱨ ᱠᱮᱫ ᱠᱤᱱᱟ᱾ ᱟᱨ ᱜᱚᱰᱮᱛ ᱞᱮᱠᱟᱛᱮ ᱱᱟᱦᱟᱜ ᱠᱚ ᱪᱷᱟᱹᱴᱭᱟᱹᱨ ᱠᱮᱫ ᱠᱤᱱᱟ ᱥᱚᱛᱨᱩᱜᱷᱚᱱᱚ ᱢᱩᱨᱢᱩ᱾ ᱱᱚᱝᱠᱟ ᱛᱮᱜᱮ ᱱᱩᱠᱩ ᱠᱤᱨᱭᱟᱹ ᱛᱮᱦᱮᱧ ᱠᱚ ᱦᱟᱛᱟᱣ ᱠᱮᱜᱼᱟ᱾ ᱟᱨ ᱱᱩᱠᱩ ᱫᱚ ᱱᱚᱝᱠᱟ ᱠᱤᱨᱭᱟᱹ ᱠᱚ ᱦᱟᱛᱟᱣ ᱦᱚᱪᱚᱭᱮᱫ ᱠᱚᱣᱟ ᱱᱚᱰᱮ ᱫᱚ, ᱩᱱᱠᱩ ᱫᱚ ᱟᱠᱚᱣᱟᱜ ᱯᱩᱭᱥᱟᱹ ᱛᱮᱜᱮ, ᱟᱠᱚᱣᱟᱜ ᱠᱟᱹᱣᱰᱤ ᱛᱮᱜᱮ ᱩᱱᱠᱩ ᱫᱚ ᱱᱚᱣᱟ ᱫᱤᱥᱚᱢ ᱨᱮ ᱱᱚᱣᱟ ᱟᱠᱚ ᱥᱚᱢᱟᱡᱽ ᱠᱚ ᱥᱮᱵᱟᱭᱟ᱾ ᱩᱱᱠᱩ ᱫᱚ ᱚᱠᱚᱭᱟᱜ ᱦᱚᱸ ᱜᱚᱲᱚ ᱵᱟᱝ ᱠᱚ ᱦᱟᱛᱟᱣᱟ ᱢᱮᱱᱛᱮ ᱚᱱᱟ ᱠᱤᱨᱭᱟᱹ ᱦᱚᱸ ᱱᱚᱰᱮ ᱠᱚ ᱦᱟᱛᱟᱣ ᱥᱟᱹᱛ ᱠᱮᱜᱼᱟ᱾ ᱢᱟ ᱛᱚᱵᱮ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱱᱚᱣᱟ ᱱᱤᱲᱚᱜᱤᱨᱤ ᱠᱷᱚᱱᱟᱜ ᱴᱨᱟᱭᱤᱵᱽ ᱴᱤᱵᱷᱤ᱾ ᱛᱮᱦᱮᱧ ᱢᱮᱴᱮᱞᱤ ᱨᱤᱱᱤᱡ ᱢᱤᱫᱴᱟᱝ ᱦᱤᱱᱫᱤ ᱢᱟᱪᱮᱛ ᱵᱤᱠᱟᱥ ᱥᱤᱝ ᱵᱤᱨᱩᱫᱷ ᱛᱮ ᱯᱟᱹᱴᱷᱩᱣᱟᱹ ᱠᱚ ᱦᱩᱞᱥᱟᱹᱭ ᱠᱚ ᱩᱫᱩᱜ ᱥᱚᱫᱚᱨ ᱞᱮᱫ ᱛᱟᱦᱮᱸᱫ᱾ ᱵᱤᱠᱟᱥ ᱥᱤᱝ ᱪᱮᱛᱟᱱ ᱨᱮ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱟᱨ ᱚᱱᱟ ᱥᱟᱶ ᱥᱟᱶᱛᱮ ᱠᱩᱲᱤ ᱜᱤᱫᱽᱨᱟᱹ ᱠᱚ ᱦᱟᱸᱰᱮ ᱱᱟᱰᱮ ᱡᱚᱴᱮᱫ ᱠᱚᱣᱟᱭ ᱢᱮᱱᱛᱮ ᱦᱚᱸ ᱟᱯᱚᱛ ᱢᱮᱱᱟᱜ ᱟᱠᱟᱫᱼᱟ᱾ ᱱᱚᱣᱟ ᱵᱟᱵᱚᱛ ᱛᱮ ᱟᱥᱲᱟ ᱨᱤᱱᱤᱡ ᱢᱟᱨᱟᱝ ᱢᱟᱪᱮᱛ ᱴᱷᱮᱱ ᱯᱟᱹᱴᱷᱩᱣᱟᱹ ᱠᱚ ᱱᱟᱹᱞᱤᱥ ᱞᱮᱫ ᱛᱟᱦᱮᱸᱱ ᱠᱚ, ᱢᱮᱱᱠᱷᱟᱱ ᱩᱱᱤ ᱪᱮᱛᱟᱱ ᱨᱮ ᱡᱟᱦᱟᱸ ᱞᱮᱠᱟᱱᱟᱜ ᱯᱟᱹᱣᱲᱤ ᱵᱟᱝ ᱞᱟᱦᱟ ᱞᱮᱱ ᱛᱟᱦᱮᱸᱫ᱾ ᱚᱱᱟ ᱛᱟᱭᱚᱢ ᱛᱮ ᱩᱱᱠᱩ ᱯᱟᱹᱴᱷᱩᱣᱟᱹ ᱠᱚ ᱢᱮᱴᱮᱞᱤ ᱛᱷᱟᱱᱟ ᱛᱮᱠᱚ ᱥᱮᱴᱮᱨ ᱞᱮᱱ ᱛᱟᱦᱮᱸᱫ ᱟᱨ ᱚᱸᱰᱮ ᱟᱠᱚᱣᱟᱜ ᱱᱟᱹᱞᱤᱥ ᱠᱚ ᱥᱚᱫᱚᱨ ᱞᱮᱫ ᱛᱟᱦᱮᱸᱫ ᱟᱨ ᱩᱱᱤ ᱪᱮᱛᱟᱱ ᱨᱮ ᱯᱚᱠᱥᱚ ᱮᱠᱴ 2012 ᱥᱟᱹᱦᱤᱛ ᱟᱨ ᱮᱴᱨᱚᱥᱤᱴᱤ ᱮᱠᱴ 1989 ᱥᱟᱹᱦᱤᱛ ᱦᱚᱛᱮᱡ ᱛᱮ ᱮᱯᱷᱟᱭᱟᱨ ᱠᱚ ᱮᱢ ᱟᱠᱟᱫ ᱛᱟᱦᱮᱸᱫ᱾ ᱢᱮᱴᱮᱞᱤ ᱨᱤᱱᱤᱡ ᱟᱭᱥᱤ ᱱᱤᱞᱚᱢ ᱥᱚᱧᱡᱤᱵ ᱠᱩᱡᱩᱨ ᱦᱚᱸ ᱞᱟᱹᱭ ᱟᱠᱟᱫ ᱛᱟᱦᱮᱱᱮ, ᱞᱚᱜᱚᱱ ᱠᱷᱚᱱ ᱞᱚᱜᱚᱱ ᱩᱱᱤ ᱟᱥᱟᱢᱤ ᱫᱚ ᱟᱨᱮᱥᱴ ᱦᱩᱭᱩᱜᱼᱟ ᱢᱮᱱᱛᱮ᱾ हमें भी तो एगो गरीब आदमी नहीं, तब तो पढ़े में दे ही स्कूल, अच्छा से पढ़ी के, तो सर गो के गलत नजर से देखेला। अथी माया भी तो एगो होवेल नहीं, तो सब किस्म तो माया नहीं होवेल। अब तो अथी मोर बेटी के धरा छुआ करत रही का, तब उठो मोके आए के बतालक मोर बेटी, तो मैं अथी उहे आए के वो सब अथी हर मन कर स्टूडेंट सब आगे से भी सब स्टूडेंट से भी ओसन होवत रहे कि का, तो सब डरात रहे सर से, गिन मन के डरवात रहे कि तो इनके टीसी देबो, स्कूल से निकलाए देबो कह के कहत रहे। आ मोर बेटी तो सब डायरेक्ट बताई देलक से, लेकिन अथी आज अथी होला। एक्चुअली देखिए, मुझको तो कोई रिटन यहाँ पर कोई कंप्लेन वगैरह नहीं है, कोई भी किसी के स्टूडेंट के नाम से मेरे पास में कोई कंप्लेन नहीं है। वर्बल कुछ बच्चे लोग बोले थे कि ये टीचर हम एक गर्ल्स स्टूडेंट के साथ में इस तरह थोड़ा बदतमीजी वगैरह किया है, तो मैं वो टीचर को भी बुला करके डांट फटकार लगाया। मेरा महिला टीचर लोग थी दो तीन, वो लोग भी डांट फटकार लगाया। लड़की लोग को समझाया बुझाया, लड़की लोग को हम लोग बोले कि नहीं, हम लोग उसका विरुद्ध में मैनेजिंग कमेटी में बात को रखेंगे, उसके ऊपर में कार्रवाई करेंगे। तो ये कल शाम की घटना है। आज हम लोग मैनेजिंग कमेटी 2 बजे बुलाए हैं, मीटिंग बुलाए हैं, उसका रिटन हमारे पास में वो है, चिट्ठी है। तो तब तक के एनजीओ के माध्यम से या किसके माध्यम से बच्चे थोड़ा एग्रेसिव हो गए और वो लोग थाना में चले गए। तो थाना में चले गए तो हम लोग के पास तो कौन स्टूडेंट के साथ में क्या घटना घटा है, ये भी एज ए हेडमास्टर मुझको अभी तक पता नहीं है। आज एक्चुअली हम लोग को कल रात को एक खबर मिला कि मेटली राष्ट्रभाषा हिंदी स्कूल में 14 साल की दो बच्ची के ऊपर, मतलब, यहाँ के जो टीचर है विकास सिंह, उन्होंने शारीरिक शोषण करने की कोशिश किया और ये एक बार का नहीं, ये बहुत बार किया है। इसीलिए नहीं आज सुबह को जो स्टूडेंट्स लोग हैं, स्टूडेंट लोग सभी यूनिट होके गेट के सामने वो लोग प्रदर्शन कर रहे थे, तभी हम लोगों को खबर मिला कि हाँ, स्टूडेंट लोग यहाँ पे प्रदर्शन कर रहे हैं। तो हम लोगों ने आकर पूछा उनसे कि क्या हुआ है, तो उन्होंने बताया कि नहीं, विकास सर बहुत पहले से स्टूडेंट के ऊपर, मतलब, शारीरिक शोषण कर रहे हैं। और कुछ बोलने जाए, अगर हम लोग अगर हेड सर को बोलने जाए, तो यहाँ का हेड सर है रमेश सिंह, अगर उनको अगर बोलने जाते हैं तो वो बोलते हैं कि आप सब इस बात को छोड़ दो, नहीं तो हम आपको टीसी दे देंगे। ऐसा मतलब कि यहाँ के हेड सर का भी रवैया है। तो स्टूडेंट लोगों को अभी कुछ नज़र नहीं आया कि कहाँ जाए, किसको बोले, क्या बोले। उनके ऊपर जो अत्याचार हो रहा है वो दबे जा रहे हैं, अपने आप अंदर में वो दब रहे थे। तब वो जाकर अब कुछ रास्ता नहीं मिला, तब उन्होंने जाके पुलिस थाना में अपना कंप्लेंट दायर किया है, एफआईआर किया है, जिसमें पॉक्सो एक्ट 2012, एट्रोसिटी एक्ट 1989 के तहत बच्चों ने केस किया है। जिस बच्ची के ऊपर ये हुआ था, उनके गार्जियनों ने इसके ऊपर मतलब कि कंप्लेंट किया है और साथ ही स्कूल के सारे बच्चों ने उसी टीचर के ऊपर, हेड सर के ऊपर एक मास पिटीशन भी उन्होंने जमा किया।